ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱚᱠᱟᱨᱮ ᱯᱟᱞᱮᱱ ᱟᱹᱫᱤᱵᱟᱹᱥᱤ ᱠᱚᱠᱚ ᱮᱲᱮ ᱦᱚᱪᱚᱜ ᱠᱟᱱᱟ, ᱡᱩᱲᱩ ᱠᱚ ᱠᱟᱹᱡ ᱛᱟᱞᱟᱝ ᱠᱷᱟᱴᱚᱜ ᱠᱟᱱᱟ, ᱠᱚᱢᱚᱜ ᱠᱟᱱᱟ, ᱱᱚᱝᱠᱟ ᱞᱮᱠᱟᱱᱟᱜ ᱠᱩᱠᱞᱤ ᱨᱟᱠᱟᱵ ᱟᱠᱟᱱᱟ ᱛᱮᱦᱮᱧ ᱞᱮᱠᱟᱱᱟᱜ ᱫᱤᱱ ᱨᱮ, ᱟᱨ ᱢᱟᱲᱟᱝ ᱦᱚᱸ ᱨᱟᱠᱟᱵ ᱦᱮᱡ ᱟᱠᱟᱱᱟ᱾ ᱢᱮᱱᱠᱷᱟᱱ ᱛᱮᱦᱮᱧ ᱫᱚ ᱠᱟᱹᱡ ᱛᱟᱞᱟᱝ ᱩᱱᱫᱤᱱᱟᱜ ᱠᱟᱛᱷᱟ ᱠᱷᱚᱱ ᱦᱚᱸ ᱵᱷᱮᱜᱟᱨ ᱧᱚᱜᱼᱟ᱾ ᱱᱮᱥ, ᱢᱮᱱᱫᱚ 2021 ᱥᱟᱹᱦᱤᱛ ᱞᱟᱹᱜᱤᱫ ᱴᱨᱮᱰ ᱮᱯᱨᱮᱱᱴᱤᱥ ᱨᱮᱱᱟᱜ ᱵᱟᱦᱟᱞᱤ ᱵᱟᱵᱚᱫ ᱱᱮᱣᱛᱟ ᱥᱟᱠᱟᱢ ᱮ ᱩᱪᱷᱟᱹᱱ ᱟᱠᱟᱫᱼᱟ ᱴᱟᱴᱟ ᱥᱴᱤᱞ᱾ ᱴᱟᱴᱟ ᱥᱴᱤᱞ ᱨᱮᱱᱟᱜ ᱡᱟᱢᱥᱮᱫᱽᱯᱩᱨ, ᱠᱚᱞᱤᱝᱜᱚᱱᱚᱜᱚᱨ, ᱡᱷᱟᱹᱨᱤᱭᱟᱹ ᱟᱨ ᱵᱳᱠᱟᱨᱳ ᱠᱚᱞᱤᱭᱟᱨᱤ ᱨᱮᱱᱟᱜ ᱢᱟᱭᱤᱱᱥ ᱞᱟᱹᱜᱤᱫ ᱛᱮ ᱵᱟᱦᱟᱞᱤ ᱦᱩᱭᱩᱜᱼᱟ᱾ ᱱᱚᱣᱟ ᱨᱮ ᱳᱰᱤᱥᱟ, ᱵᱮᱝᱜᱚᱞ, ᱤᱭᱩᱯᱤ, ᱵᱤᱦᱟᱨ ᱟᱨ ᱡᱷᱟᱲᱠᱷᱚᱸᱰ ᱨᱤᱱ ᱯᱟᱹᱴᱷᱩᱣᱟᱹ ᱠᱚ ᱮᱯᱞᱟᱭ ᱫᱟᱲᱮᱭᱟᱜᱼᱟ ᱠᱚ᱾ ᱱᱩᱱᱟᱹᱜ ᱜᱟᱱ ᱯᱚᱱᱚᱛ ᱡᱷᱟᱲᱠᱷᱚᱸᱰ ᱨᱮᱱᱟᱜ ᱴᱟᱴᱟ ᱥᱴᱤᱞ ᱨᱮ ᱴᱨᱮᱰ ᱮᱯᱨᱮᱱᱴᱤᱥ ᱞᱟᱹᱜᱤᱫ ᱵᱟᱦᱟᱞᱤ ᱦᱩᱭ ᱞᱮᱱᱠᱷᱟᱱ ᱯᱟᱞᱮᱱ ᱡᱟᱦᱟᱸᱭ ᱠᱚᱣᱟᱜ ᱱᱚᱣᱟ ᱦᱟᱥᱟ ᱪᱮᱛᱟᱱ ᱨᱮ ᱛᱤᱸᱜᱩ ᱟᱠᱟᱱᱟ ᱱᱚᱣᱟ ᱠᱳᱢᱯᱟᱱᱤ, ᱩᱱᱠᱩ ᱠᱚᱜᱮ ᱯᱟᱞᱮᱱ ᱠᱚ ᱮᱲᱮ ᱦᱚᱪᱚᱜ ᱠᱟᱱᱟ᱾ ᱱᱚᱝᱠᱟ ᱩᱭᱦᱟᱹᱨ ᱛᱟᱦᱮᱱ ᱠᱟᱱᱟ ᱟᱫᱷᱟᱱ ᱛᱷᱟᱹᱱᱤᱛ ᱜᱚᱱᱚᱴᱷᱚᱱ ᱠᱚᱣᱟᱜ᱾ ᱚᱱᱟᱛᱮ ᱛᱮᱦᱮᱧ ᱛᱷᱟᱹᱱᱤᱛ ᱟᱹᱫᱤᱵᱟᱹᱥᱤ ᱠᱚᱣᱟᱜ ᱡᱩᱲᱩ ᱦᱟᱢᱮᱴ ᱞᱟᱹᱜᱤᱫ ᱛᱮ ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱛᱟᱞᱢᱟ ᱥᱚᱢᱤᱛᱤ ᱰᱟᱦᱟᱨ ᱡᱟᱸᱜᱮ ᱞᱮᱫ ᱛᱟᱦᱮᱱᱮ᱾ 2021 ᱥᱟᱹᱦᱤᱛ ᱨᱮᱱᱟᱜ ᱴᱨᱮᱰ ᱮᱯᱨᱮᱱᱴᱤᱥ ᱵᱟᱦᱟᱞᱤ ᱨᱮ ᱛᱷᱟᱹᱱᱤᱛ ᱟᱹᱫᱤᱵᱟᱹᱥᱤ ᱯᱟᱹᱴᱷᱩᱣᱟᱹ ᱠᱚ ᱫᱟᱣ ᱵᱟᱝ ᱮᱢ ᱨᱮᱱᱟᱜ ᱟᱨᱳᱯ ᱠᱟᱛᱮ ᱴᱟᱴᱟ ᱥᱴᱤᱞ ᱚᱛᱷᱚᱨᱤᱴᱤ ᱴᱷᱮᱱ ᱢᱮᱢᱳᱨᱮᱱᱰᱟᱢ ᱮᱢ ᱠᱮᱫᱟᱭ ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱛᱟᱞᱢᱟ ᱥᱚᱢᱤᱛᱤ᱾ ᱛᱮᱦᱮᱧ ᱴᱟᱴᱟ ᱥᱴᱤᱞ ᱨᱮᱱᱟᱜ ᱡᱮᱱᱟᱨᱮᱞ ᱚᱯᱷᱤᱥ ᱜᱮᱴ ᱥᱟᱢᱟᱝ ᱱᱚᱣᱟ ᱵᱟᱦᱟᱞᱤ ᱵᱟᱵᱚᱫ ᱵᱤᱨᱩᱫᱷ ᱩᱫᱩᱜ ᱞᱟᱹᱜᱤᱫ ᱛᱮ ᱰᱟᱦᱟᱨ ᱠᱚ ᱡᱟᱸᱜᱮ ᱞᱮᱫᱟ ᱟᱨ ᱫᱷᱟᱨᱱᱟ ᱨᱮᱠᱚ ᱫᱩᱲᱩᱵ ᱞᱮᱱᱟ᱾ ᱚᱱᱟ ᱥᱟᱶᱛᱮ ᱴᱟᱴᱟ ᱥᱴᱤᱞ ᱨᱤᱱᱤᱡ ᱰᱟᱭᱨᱮᱠᱴᱚᱨ ᱴᱷᱮᱱ ᱢᱤᱫᱴᱟᱝ ᱢᱮᱢᱳᱨᱮᱱᱰᱟᱢ ᱦᱚᱸᱠᱚ ᱮᱢ ᱟᱠᱟᱫ ᱛᱟᱦᱮᱸᱫ᱾ ᱴᱟᱴᱟ ᱥᱴᱤᱞ 2021 ᱥᱟᱹᱦᱤᱛ ᱴᱨᱮᱰ ᱮᱯᱨᱮᱱᱴᱤᱥ ᱨᱮ ᱮᱯᱞᱟᱭ ᱞᱟᱹᱜᱤᱫ ᱯᱟᱹᱴᱷᱩᱣᱟᱹ ᱠᱚ ᱱᱮᱣᱛᱟ ᱟᱠᱟᱫ ᱠᱚᱣᱟᱭ, ᱡᱟᱦᱟᱸ ᱨᱮ ᱡᱷᱟᱲᱠᱷᱚᱸᱰ, ᱳᱰᱤᱥᱟ, ᱵᱮᱝᱜᱚᱞ, ᱵᱤᱦᱟᱨ ᱟᱨ ᱩᱛᱛᱚᱨ ᱯᱨᱚᱫᱮᱥ ᱨᱮᱱ ᱯᱟᱹᱴᱷᱩᱣᱟᱹ ᱠᱚ ᱫᱟᱣ ᱠᱚ ᱦᱟᱛᱟᱣ ᱫᱟᱲᱮᱭᱟᱜᱼᱟ ᱢᱮᱱᱛᱮ ᱩᱪᱷᱟᱹᱱ ᱟᱠᱟᱱᱟ᱾ ᱡᱷᱟᱲᱠᱷᱚᱸᱰ ᱯᱚᱱᱚᱛ ᱛᱷᱟᱯᱚᱱ ᱠᱟᱛᱮ 20 ᱥᱮᱨᱢᱟ ᱦᱚᱸ ᱯᱩᱨᱟᱹᱣ ᱟᱠᱟᱱᱟ ᱟᱨ ᱡᱷᱟᱲᱠᱷᱚᱸᱰ ᱨᱮ ᱴᱟᱴᱟ ᱥᱴᱤᱞ ᱞᱮᱠᱟᱱ ᱢᱟᱨᱟᱝ ᱟᱨ ᱤᱱᱴᱟᱨᱱᱮᱥᱱᱟᱞ ᱠᱳᱢᱯᱟᱱᱤ ᱦᱚᱸ ᱢᱮᱱᱟᱜᱼᱟ᱾ ᱮᱱᱛᱮ ᱨᱮᱦᱚᱸ ᱡᱷᱟᱲᱠᱷᱚᱸᱰ ᱯᱚᱱᱚᱛ ᱨᱤᱱ ᱡᱩᱣᱟᱹᱱ ᱠᱚ ᱱᱟᱞᱦᱟ ᱞᱟᱹᱜᱤᱫ ᱛᱮ ᱮᱴᱟᱜ ᱯᱚᱱᱚᱛ ᱛᱮ ᱥᱮᱱᱚᱜ ᱞᱟᱹᱜᱤᱫ ᱠᱚ ᱵᱚᱲᱦᱮ ᱟᱠᱟᱱᱟ᱾ ᱟᱭᱢᱟ ᱜᱟᱱ ᱱᱟᱞᱦᱟ ᱨᱮᱱᱟᱜ ᱫᱟᱣ ᱠᱳᱢᱯᱟᱱᱤ ᱨᱮ ᱢᱮᱱᱟᱜ ᱟᱠᱟᱫᱟ᱾ ᱮᱱᱛᱮ ᱨᱮᱦᱚᱸ ᱛᱷᱟᱹᱱᱤᱛ ᱯᱟᱹᱴᱷᱩᱣᱟᱹ ᱠᱚ ᱩᱱᱟᱹᱜ ᱫᱟᱣ ᱵᱟᱝ ᱠᱚ ᱧᱟᱢ ᱮᱫᱟ, ᱡᱟᱦᱟᱸ ᱠᱷᱟᱹᱛᱤᱨ ᱛᱮ ᱱᱚᱰᱮ ᱨᱮᱱ ᱡᱩᱣᱟᱹᱱ ᱠᱚᱣᱟᱜ ᱟᱜᱟᱢ ᱢᱟᱨᱥᱟᱞᱚᱜ ᱵᱚᱫᱚᱞ ᱛᱮ ᱧᱩᱛᱟᱹᱛ ᱰᱟᱦᱟᱨ ᱥᱮᱱ ᱢᱚᱦᱰᱟᱣ ᱟᱠᱟᱱᱟ ᱢᱮᱱᱛᱮ ᱢᱮᱢᱳᱨᱮᱱᱰᱟᱢ ᱨᱮᱠᱚ ᱯᱷᱚᱴᱮᱞ ᱥᱚᱫᱚᱨ ᱟᱠᱟᱫᱟ᱾ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱥᱮᱱ ᱠᱷᱚᱱ ᱟᱨᱦᱚᱸ ᱞᱟᱹᱭ ᱞᱮᱱ ᱛᱟᱦᱮᱸᱫ, ᱴᱟᱴᱟ ᱥᱴᱤᱞ ᱫᱚ ᱢᱤᱫᱴᱟᱝ ᱤᱱᱴᱟᱨᱱᱮᱥᱱᱟᱞ ᱠᱳᱢᱯᱟᱱᱤ ᱠᱟᱱᱟ᱾ ᱱᱚᱣᱟ ᱛᱷᱟᱯᱚᱱᱚᱜ ᱠᱷᱚᱱ ᱱᱤᱛ ᱫᱷᱟᱹᱵᱤᱡ ᱛᱮ ᱛᱷᱟᱹᱱᱤᱛ ᱟᱹᱫᱤᱵᱟᱹᱥᱤ ᱠᱟᱹᱢᱤᱭᱟᱹᱨ ᱠᱚᱣᱟᱜ ᱞᱮᱠᱷᱟ ᱵᱟᱹᱲᱛᱤᱜ ᱵᱷᱮᱜᱮᱫ ᱞᱟᱜᱟᱛᱟᱨ ᱠᱚᱢ ᱤᱫᱤᱜ ᱠᱟᱱᱟ᱾ ᱡᱷᱟᱲᱠᱷᱚᱸᱰ ᱢᱤᱫᱴᱟᱝ ᱵᱷᱮᱜᱟᱨ ᱯᱚᱱᱚᱛ ᱞᱮᱠᱟᱛᱮ ᱪᱷᱟᱹᱴᱭᱟᱹᱨ ᱮᱱ ᱛᱟᱭᱚᱢ ᱛᱮ ᱯᱚᱱᱚᱛ ᱨᱤᱱ ᱛᱷᱟᱹᱱᱤᱛ ᱟᱹᱫᱤᱵᱟᱹᱥᱤ ᱠᱚ ᱞᱟᱹᱜᱤᱫ ᱱᱟᱣᱟ ᱫᱟᱣ ᱥᱤᱨᱡᱟᱹᱣ ᱠᱚᱣᱟ ᱢᱮᱱᱛᱮ ᱟᱸᱥ ᱛᱟᱦᱮᱸ ᱠᱟᱱᱟ᱾ ᱢᱮᱱᱠᱷᱟᱱ ᱱᱚᱣᱟ ᱨᱮᱱᱟᱜ ᱩᱞᱴᱟᱹ ᱟᱹᱫᱤᱵᱟᱹᱥᱤ ᱯᱟᱹᱴᱷᱩᱣᱟᱹ ᱠᱚ ᱫᱮᱭᱟ ᱠᱟᱛᱮ ᱮᱴᱟᱜ ᱯᱚᱱᱚᱛ ᱨᱤᱱ ᱯᱟᱹᱴᱷᱩᱣᱟᱹ ᱠᱚᱦᱚᱸ ᱫᱟᱣ ᱮᱢᱟ ᱠᱚ ᱠᱟᱱᱟᱭ ᱴᱟᱴᱟ ᱥᱴᱤᱞ᱾ ᱱᱚᱣᱟ ᱫᱚ ᱛᱷᱟᱹᱱᱤᱛ ᱯᱟᱹᱴᱷᱩᱣᱟᱹ ᱠᱚ ᱞᱟᱹᱜᱤᱫ ᱢᱟᱹᱱ ᱵᱟᱝ ᱮᱢ ᱨᱮᱱᱟᱜ ᱠᱟᱛᱷᱟ ᱥᱩᱢᱩᱝ ᱫᱚ ᱵᱟᱝ, ᱚᱱᱱᱟᱭ ᱦᱚᱸ ᱠᱟᱱᱟ᱾ ᱪᱮᱫᱟᱜ ᱥᱮ ᱴᱟᱴᱟ ᱥᱴᱤᱞ ᱟᱨ ᱚᱱᱟ ᱨᱮᱱᱟᱜ ᱥᱚᱯᱚᱦᱚᱫ ᱠᱳᱢᱯᱟᱱᱤ ᱠᱚ ᱠᱳᱞᱦᱟᱱ ᱨᱤᱱ ᱟᱹᱫᱤᱵᱟᱹᱥᱤ ᱠᱚᱣᱟᱜ ᱴᱷᱟᱶ ᱦᱟᱢᱮᱴ ᱠᱟᱛᱮ ᱟᱹᱫᱤᱵᱟᱹᱥᱤ ᱠᱚᱣᱟᱜ ᱦᱟᱥᱟ ᱨᱮ ᱛᱷᱟᱯᱚᱱ ᱟᱠᱟᱱᱟ᱾ ᱚᱱᱟ ᱥᱟᱶᱛᱮ ᱟᱹᱱᱟᱹᱨᱤ ᱞᱮᱠᱟᱛᱮ ᱦᱚᱸ ᱛᱷᱟᱹᱱᱤᱛ ᱟᱹᱫᱤᱵᱟᱹᱥᱤ ᱠᱚ ᱪᱟᱹᱠᱨᱤ ᱟᱨ ᱮᱴᱟᱜ ᱱᱟᱞᱦᱟ ᱨᱮᱱᱟᱜ ᱯᱩᱭᱞᱩ ᱫᱟᱣ ᱧᱟᱢ ᱞᱟᱹᱠᱛᱤ ᱠᱟᱱᱟ᱾ ᱱᱚᱣᱟ ᱞᱟᱦᱟ ᱱᱚᱣᱟ ᱱᱮᱥ ᱟᱜ ᱴᱨᱮᱰ ᱮᱯᱨᱮᱱᱴᱤᱥ ᱵᱟᱦᱟᱞᱤ ᱨᱮᱱᱟᱜ ᱵᱤᱨᱳᱫᱷ ᱠᱟᱛᱮ ᱡᱟᱢᱥᱮᱫᱽᱯᱩᱨ ᱨᱮᱱᱟᱜ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱫᱩᱯᱲᱩᱵ ᱮ ᱫᱚᱦᱚ ᱞᱮᱫ ᱛᱟᱦᱮᱸᱫ᱾ ᱱᱮᱥᱟᱜ ᱴᱨᱮᱰ ᱮᱯᱨᱮᱱᱴᱤᱥ ᱵᱟᱦᱟᱞᱤ ᱨᱮᱱᱟᱜ ᱱᱮᱣᱛᱟ ᱥᱟᱠᱟᱢ ᱩᱪᱷᱟᱹᱱᱚᱜ ᱛᱟᱭᱚᱢ ᱡᱷᱟᱲᱠᱷᱚᱸᱰ ᱥᱟᱞᱟᱜ ᱮᱴᱟᱜ ᱯᱩᱱᱭᱟᱹ ᱯᱚᱱᱚᱛ ᱨᱮᱱ ᱯᱟᱹᱴᱷᱩᱣᱟᱹ ᱠᱚ ᱫᱟᱣ ᱮᱢᱟᱦᱟᱠᱚ ᱨᱮᱱᱟᱜ ᱡᱷᱟᱲᱠᱷᱚᱸᱰ ᱨᱮᱱ ᱯᱟᱹᱴᱷᱩᱣᱟᱹ ᱠᱚᱣᱟᱜ ᱡᱩᱲᱩ ᱠᱚᱢᱚᱜ ᱢᱮᱱᱛᱮ ᱦᱩᱫᱤᱥ ᱮᱫᱟ ᱠᱚ ᱟᱫᱷᱟᱱ ᱜᱚᱱᱚᱴᱷᱚᱱ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱚᱣᱟ ᱠᱚ ᱤᱫᱤ ᱠᱟᱛᱮ ᱟᱭᱢᱟ ᱞᱮᱠᱟᱱᱟᱜ ᱠᱩᱠᱞᱤ ᱨᱟᱠᱟᱵ ᱟᱠᱟᱱᱟ᱾ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱛᱟᱞᱢᱟ ᱥᱚᱢᱤᱛᱤ ᱦᱚᱸ ᱦᱩᱞᱥᱟᱹᱭ ᱩᱫᱩᱜ ᱞᱮᱫ ᱛᱟᱦᱮᱸᱫ, ᱢᱤᱫ ᱞᱮᱠᱟᱛᱮ ᱰᱟᱦᱟᱨ ᱡᱟᱸᱜᱮ ᱞᱮᱫ ᱛᱟᱦᱮᱱᱮ᱾ ᱱᱚᱣᱟ ᱠᱚ ᱵᱟᱵᱚᱫ ᱛᱮ ᱡᱟᱹᱥᱛᱤ ᱠᱟᱭᱛᱮ ᱪᱟᱨᱪᱟ ᱦᱩᱭᱩᱜᱼᱟ, ᱪᱮᱫ ᱮᱴᱠᱮᱴᱚᱬᱮ ᱛᱟᱦᱮᱸᱭᱮᱱᱟ ᱟᱨ ᱪᱮᱫ ᱞᱮᱠᱟᱨᱮ ᱱᱚᱣᱟ ᱮᱴᱠᱮᱴᱚᱬᱮ ᱥᱚᱞᱦᱮ ᱫᱟᱲᱮᱭᱟᱜᱼᱟ, ᱟᱨ ᱱᱚᱣᱟ ᱠᱚ ᱵᱟᱵᱚᱫ ᱡᱟᱹᱥᱛᱤ ᱪᱟᱨᱪᱟᱭ ᱞᱟᱹᱜᱤᱫ ᱛᱮ ᱱᱤᱛᱚᱜ ᱱᱚᱣᱟ ᱫᱚᱨᱵᱟᱨ ᱨᱮ ᱥᱮᱞᱮᱫ ᱟᱠᱟᱱᱟᱭ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱛᱟᱞᱢᱟ ᱨᱟᱹᱥᱤᱭᱟᱹ ᱢᱚᱦᱟᱵᱤᱨ ᱢᱩᱨᱢᱩ᱾ ᱥᱟᱹᱜᱩᱱ ᱫᱟᱨᱟᱢ ᱢᱚᱦᱟᱵᱤᱨ ᱢᱩᱨᱢᱩ ᱜᱚᱢᱠᱮ᱾ ᱡᱚᱦᱟᱨ᱾ ᱡᱷᱚᱛᱚ ᱥᱮᱨᱢᱟ ᱜᱮ ᱵᱟᱦᱟᱞᱤ ᱦᱩᱭᱩᱜ ᱠᱟᱱᱟ᱾ ᱴᱨᱮᱰ ᱮᱯᱨᱮᱱᱴᱤᱥ ᱨᱮᱱᱟᱜ ᱵᱟᱦᱟᱞᱤ ᱦᱩᱭᱩᱜ ᱠᱟᱱ ᱠᱷᱟᱱ ᱫᱚ ᱱᱮᱥ ᱫᱚ ᱪᱮᱫ ᱮᱴᱠᱮᱴᱚᱬᱮ ᱛᱟᱦᱮᱸᱭᱮᱱᱟ, ᱡᱟᱦᱟᱸ ᱠᱷᱟᱹᱛᱤᱨ ᱛᱮ ᱨᱟᱡᱽ ᱰᱟᱦᱟᱨ ᱛᱮ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱛᱟᱞᱢᱟ ᱥᱚᱢᱤᱛᱤ ᱟᱬᱜᱚ ᱟᱠᱟᱱᱟᱭ? ᱪᱮᱫ ᱠᱚ ᱮᱴᱠᱮᱴᱚᱬᱮ ᱢᱮᱱᱟᱜᱼᱟ? ᱡᱚᱛᱚ ᱠᱷᱚᱱ ᱢᱟᱲᱟᱝ ᱥᱟᱱᱟᱢ ᱴᱨᱟᱭᱤᱵᱽ ᱴᱤᱵᱷᱤ ᱧᱮᱧᱮᱞ ᱵᱚᱭᱦᱟ ᱢᱤᱥᱤ ᱠᱚ, ᱡᱚᱛᱚ ᱠᱷᱚᱱ ᱢᱟᱲᱟᱝ ᱟᱹᱰᱤ ᱟᱹᱰᱤ ᱥᱟᱭ ᱥᱟᱭ ᱥᱟᱨᱦᱟᱣ ᱯᱮᱭᱟ᱾ ᱪᱤᱠᱟᱹᱛᱮ ᱟᱵᱚ ᱟᱹᱫᱤᱵᱟᱹᱥᱤᱭᱟᱜ ᱠᱟᱞᱪᱟᱨ ᱥᱮ ᱟᱵᱚᱣᱟᱜ ᱵᱮᱵᱚᱥᱛᱷᱟ ᱫᱮᱠᱷᱟᱣᱮᱫᱼᱟ ᱯᱮ ᱟᱯᱮ, ᱚᱱᱟ ᱞᱟᱹᱜᱤᱫ ᱟᱹᱰᱤ ᱟᱹᱰᱤ ᱥᱟᱭ ᱥᱟᱭ ᱥᱟᱨᱦᱟᱣ᱾ ᱟᱨ ᱛᱮᱦᱮᱧ ᱴᱟᱴᱟ ᱠᱳᱢᱯᱟᱱᱤ ᱱᱚᱰᱮ ᱡᱷᱟᱲᱠᱷᱚᱸᱰ ᱨᱮ ᱡᱟᱢᱥᱮᱫᱽᱯᱩᱨ ᱨᱮ ᱵᱟᱥᱟᱣ ᱠᱟᱛᱮ 100 ᱥᱟᱞ ᱠᱷᱚᱱ ᱦᱚᱸ ᱰᱷᱮᱨ ᱦᱩᱭᱮᱱᱟ᱾ ᱟᱨ ᱛᱮᱦᱮᱧ ᱱᱚᱣᱟ ᱡᱟᱦᱟᱸ ᱡᱟᱭᱜᱟ ᱠᱚ ᱟᱵᱚ ᱟᱹᱫᱤᱵᱟᱹᱥᱤ ᱠᱚᱠᱚ ᱮᱢ ᱞᱮᱫ ᱛᱟᱦᱮᱸᱱ ᱚᱸᱰᱮ, ᱩᱱᱠᱩ ᱜᱮ ᱠᱟᱹᱡ ᱠᱟᱹᱡ ᱛᱮ ᱚᱱᱟ ᱠᱳᱢᱯᱟᱱᱤ ᱠᱷᱚᱱᱮ ᱪᱟᱵᱟ ᱤᱫᱤᱭᱮᱫ ᱠᱚᱣᱟ, ᱩᱱᱠᱩ ᱜᱮ VRS, ᱩᱱᱠᱩ ᱜᱮ ESS ᱮ ᱦᱟᱛᱟᱣ ᱦᱚᱪᱚᱭᱮᱫ ᱠᱚᱣᱟ᱾ ᱟᱨ ᱛᱮᱦᱮᱧ ᱱᱚᱣᱟ ᱡᱷᱟᱲᱠᱷᱚᱸᱰ ᱵᱮᱱᱟᱣ ᱠᱟᱛᱮ ᱦᱚᱸ 20 ᱵᱚᱪᱷᱚᱨ ᱦᱩᱭᱮᱱᱟ, ᱟᱹᱰᱤ ᱜᱟᱱ ᱴᱨᱮᱰ ᱮᱯᱨᱮᱱᱴᱤᱥ ᱮᱠᱡᱟᱢ ᱠᱚᱦᱚᱸ ᱦᱩᱭᱮᱱᱟ᱾ ᱟᱨ ᱱᱤᱛ ᱫᱚ ᱟᱨᱦᱚᱸ ᱪᱮᱠᱟᱭᱮᱫᱼᱟ, ᱱᱚᱣᱟ ᱮᱠᱡᱟᱢ ᱨᱮ ᱵᱟᱦᱨᱮ ᱫᱤᱥᱚᱢ ᱥᱮ ᱵᱟᱦᱨᱮ ᱨᱟᱡᱽ ᱨᱤᱱᱤᱡ ᱦᱚᱸᱭ ᱚᱱᱟᱨᱮ ᱯᱟᱨᱴᱤᱥᱤᱯᱮᱴ ᱦᱚᱪᱚᱭᱮᱫ ᱠᱚᱣᱟ, ᱡᱟᱦᱟᱸ ᱞᱮᱠᱟ UP, Bihar, Bengal, Odisha. ᱛᱚ ᱟᱞᱮᱭᱟᱜ ᱫᱚ ᱢᱮᱱ ᱱᱚᱣᱟ ᱠᱟᱱᱟ ᱠᱤ ᱟᱞᱮᱭᱟᱜ ᱱᱚᱰᱮ ᱢᱤᱱᱟᱨᱟᱞᱥ, ᱟᱞᱮᱭᱟᱜ ᱦᱟᱥᱟ, ᱟᱞᱮᱭᱟᱜ ᱫᱟᱜ ᱮᱢ ᱦᱟᱛᱟᱣᱮᱫᱼᱟ ᱱᱚᱰᱮ ᱠᱷᱚᱱ, ᱛᱚ ᱪᱮᱫ ᱞᱟᱹᱜᱤᱫ ᱵᱟᱦᱨᱮ ᱦᱚᱲ ᱫᱚ ᱱᱚᱣᱟ ᱡᱩᱲᱩ ᱫᱚᱢ ᱮᱢᱟ ᱠᱚ ᱠᱟᱱᱟ? ᱱᱚᱰᱮ ᱞᱳᱠᱟᱞ ᱦᱚᱲ ᱡᱟᱦᱟᱸ ᱡᱷᱟᱲᱠᱷᱚᱸᱰᱤ ᱠᱚ ᱢᱮᱱᱟᱜ ᱠᱚᱣᱟ, ᱱᱩᱠᱩ ᱫᱚ ᱮᱢᱟ ᱠᱚᱢ᱾ ᱮᱱᱠᱷᱟᱱ ᱱᱚᱰᱮ ᱡᱟᱦᱟᱸ ᱨᱳᱡᱽᱜᱟᱨ ᱱᱤᱛ ᱵᱟᱠᱚ ᱧᱟᱢᱮᱫᱼᱟ, ᱱᱚᱰᱮ ᱠᱚᱲᱟ ᱠᱩᱲᱤ ᱠᱚ, ᱱᱩᱠᱩ ᱟᱜᱟᱨ ᱪᱟᱱᱥ ᱠᱚ ᱧᱟᱢ ᱞᱮᱠᱷᱟᱱ ᱱᱚᱰᱮ ᱨᱮᱱ ᱦᱚᱲ ᱠᱚ ᱵᱷᱟᱞᱟ ᱦᱩᱭᱩᱜᱼᱟ᱾ ᱡᱚᱛᱚ ᱡᱟᱦᱟᱸ ᱛᱤᱱᱟᱹᱜ ᱰᱟᱥᱴ ᱛᱮ ᱦᱩᱭᱩᱜ, ᱪᱟᱦᱮ ᱦᱟᱥᱟ ᱡᱟᱭᱜᱟ ᱯᱮ ᱦᱟᱛᱟᱣ ᱠᱮᱫ, ᱟᱨ ᱱᱚᱰᱮ ᱨᱮᱱ ᱦᱚᱲ ᱫᱚ ᱱᱤᱛ ᱫᱷᱟᱹᱵᱤᱡ ᱪᱮᱫ ᱦᱚᱸ ᱵᱟᱠᱚ ᱧᱟᱢᱮᱫ, ᱡᱟᱦᱟᱸ ᱵᱮᱵᱚᱥᱛᱷᱟ ᱧᱟᱢ ᱫᱚᱨᱠᱟᱨ ᱟᱨᱛᱷᱤᱠ ᱥᱛᱷᱤᱛᱤ ᱵᱮᱱᱟᱣ ᱞᱟᱹᱜᱤᱫ ᱛᱮ, ᱵᱮᱥ ᱞᱟᱹᱜᱤᱫ ᱛᱮ, ᱞᱮᱠᱤᱱ ᱛᱮᱦᱮᱧ ᱫᱷᱟᱹᱵᱤᱡ ᱚᱱᱟ ᱡᱤᱱᱤᱥ ᱴᱟᱴᱟ ᱥᱴᱤᱞ ᱵᱟᱭ ᱠᱟᱹᱢᱤ ᱟᱠᱟᱫᱼᱟ᱾ ᱚᱱᱟ ᱞᱟᱹᱜᱤᱫ ᱛᱮ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱵᱤᱨᱳᱫᱷ ᱠᱮᱜᱼᱟ ᱟᱨ ᱞᱟᱹᱭ ᱟᱫᱮᱭᱟᱭ, ᱱᱚᱰᱮᱱᱟᱜ ᱢᱤᱱᱟᱨᱟᱞᱥ, ᱱᱚᱰᱮᱱᱟᱜ ᱦᱟᱥᱟ ᱡᱟᱭᱜᱟ ᱫᱟᱜ ᱮᱢ ᱤᱭᱩᱡᱽ ᱠᱷᱟᱱ ᱱᱚᱰᱮ ᱨᱮ ᱡᱚᱜᱮ 100% ᱱᱚᱰᱮ ᱱᱚᱠᱨᱤ ᱨᱮ ᱟᱢ ᱫᱟᱣ ᱮᱢᱟ ᱠᱚᱢ᱾ ᱱᱚᱣᱟ ᱜᱮ ᱛᱮᱦᱮᱧ ᱞᱮ ᱰᱤᱢᱟᱱᱰ ᱠᱮᱜᱼᱟ᱾ ᱥᱚᱨᱠᱟᱨ ᱢᱟ JMM ᱨᱮᱱᱟᱜ ᱢᱮᱱᱟᱜᱼᱟ, ᱢᱮᱱᱫᱚ ᱟᱯᱮᱭᱟᱜ ᱢᱮᱱᱟᱜᱼᱟ᱾ ᱪᱮᱫᱟᱜ ᱥᱚᱨᱠᱟᱨ ᱯᱟᱦᱴᱟ ᱥᱮᱱ ᱠᱷᱚᱱ ᱱᱚᱝᱠᱟ ᱠᱩᱨᱩᱢᱩᱴᱩ ᱵᱟᱝ ᱦᱩᱭᱩᱜ ᱠᱟᱱᱟ? ᱡᱟᱦᱟᱸᱭ ᱦᱚᱲ ᱠᱚᱣᱟᱜ ᱦᱟᱥᱟ ᱱᱚᱣᱟ ᱨᱮ ᱪᱟᱞᱟᱣ ᱟᱠᱟᱱᱟ, ᱡᱟᱦᱟᱸᱭ ᱠᱚ ᱮᱢ ᱟᱠᱟᱫᱼᱟ ᱠᱚ, ᱪᱟᱞᱟᱣ ᱢᱟᱱᱮ ᱫᱚ ᱮᱢ ᱟᱠᱟᱫᱼᱟ ᱠᱚ, ᱩᱱᱠᱩ ᱠᱚ ᱯᱷᱟᱥᱴ ᱯᱨᱟᱭᱳᱨᱤᱴᱤ ᱠᱚ ᱧᱟᱢ ᱢᱟ᱾ ᱪᱮᱫᱟᱜ ᱥᱚᱨᱠᱟᱨ ᱯᱟᱦᱴᱟ ᱥᱮᱱ ᱠᱷᱚᱱ ᱦᱚᱸᱛᱚ ᱱᱚᱣᱟ ᱢᱟ ᱠᱩᱨᱩᱢᱩᱴᱩ ᱦᱩᱭ ᱫᱟᱲᱮᱭᱟᱜᱼᱟ, ᱪᱮᱫᱟᱜ ᱚᱱᱟ ᱵᱟᱝ ᱦᱩᱭ ᱠᱟᱱᱟ ᱥᱮ ᱱᱤᱛᱚᱜ ᱠᱩᱨᱩᱢᱩᱴᱩ ᱦᱩᱭᱩᱜ ᱠᱟᱱᱟ? ᱡᱷᱟᱲᱠᱷᱚᱸᱰ ᱵᱮᱱᱟᱣ ᱠᱟᱛᱮ 20-21 ᱥᱟᱞ ᱦᱩᱭᱩᱜ ᱠᱟᱱᱟ᱾ ᱮᱠᱟᱞ ᱜᱮ᱾ ᱟᱨ ᱩᱱᱟᱹᱜ ᱫᱤᱱ ᱠᱷᱚᱱ ᱱᱚᱰᱮ ᱮᱴᱟᱜ ᱯᱟᱨᱴᱤ, ᱡᱟᱦᱟᱸᱭ ᱵᱷᱟᱨᱚᱛᱤᱭᱚ ᱡᱚᱱᱚᱛᱟ ᱯᱟᱨᱴᱤ ᱜᱮ ᱡᱚᱛᱚ ᱠᱷᱚᱱ ᱰᱷᱮᱨ ᱮ ᱥᱟᱥᱚᱱ ᱟᱠᱟᱫᱼᱟ᱾ ᱱᱤᱛ ᱛᱮ ᱱᱚᱣᱟ ᱟᱵᱚᱣᱟᱜ ᱥᱚᱨᱠᱟᱨ ᱦᱮᱡ ᱟᱠᱟᱱᱟ, ᱡᱷᱟᱲᱠᱷᱚᱸᱰ ᱢᱩᱠᱛᱤ ᱢᱳᱨᱪᱟ ᱱᱚᱰᱮ ᱥᱚᱨᱠᱟᱨ ᱦᱮᱡ ᱟᱠᱟᱱᱟ᱾ ᱢᱟᱱᱚᱱᱤᱭᱚ ᱦᱮᱢᱚᱱᱛ ᱵᱟᱵᱩ ᱢᱟ ᱱᱚᱜᱼᱚᱭ ᱢᱮᱱ ᱟᱠᱟᱫ ᱜᱮᱭᱟ, ᱟᱵᱚ ᱪᱤᱯ ᱢᱤᱱᱤᱥᱴᱟᱨ, ᱡᱟᱦᱟᱸ ᱦᱩᱰᱤᱧ ᱥᱮ ᱠᱷᱚᱱ ᱥᱮᱬᱟ ᱠᱳᱢᱯᱟᱱᱤ, ᱡᱚᱛᱚ ᱨᱮ 75% ᱱᱚᱰᱮᱱᱤᱡ ᱠᱚᱲᱟ ᱠᱩᱲᱤ ᱠᱚ, ᱯᱟᱴᱷᱟᱲ ᱠᱚᱲᱟ ᱠᱩᱲᱤ ᱠᱚ ᱱᱚᱰᱮ ᱟᱢ ᱦᱟᱛᱟᱣ ᱠᱚᱢ, ᱡᱚᱛᱚ ᱨᱮ ᱚᱱᱟ ᱮᱞᱟᱱ ᱟᱠᱟᱫᱼᱟ᱾ ᱞᱮᱠᱤᱱ ᱮᱱᱨᱮᱦᱚᱸ ᱴᱟᱴᱟ ᱠᱳᱢᱯᱟᱱᱤ ᱟᱡᱟᱜ ᱟᱹᱭᱫᱟᱹᱨᱤ ᱪᱟᱞᱟᱣᱮᱫᱼᱟ ᱱᱚᱰᱮ, ᱟᱵᱚ ᱦᱚᱲ ᱜᱮ ᱱᱚᱰᱮ ᱠᱷᱚᱱᱮ ᱞᱟᱜᱟᱭ ᱵᱚᱱᱟ, ᱪᱮᱫ ᱞᱮᱠᱟ ᱪᱟᱵᱟ ᱵᱚᱱᱟ, ᱚᱱᱟᱭ ᱯᱨᱚᱭᱟᱥ ᱟᱠᱟᱫᱼᱟ᱾ ᱞᱮᱵᱮᱫ ᱞᱚᱴᱚᱢᱮᱫ ᱠᱚᱣᱟ ᱠᱚ ᱡᱟᱦᱟᱸ ᱛᱤᱱᱟᱹᱜ, ᱢᱮᱱ ᱞᱮᱠᱷᱟᱱ ᱢᱤᱫ ᱞᱮᱠᱟᱛᱮ ᱡᱟᱦᱟᱸ ᱟᱹᱱᱟᱹᱨᱤ ᱢᱮᱱᱟᱜᱼᱟ 75% ᱨᱮᱱᱟᱜ, ᱚᱱᱟ ᱢᱟ ᱛᱟᱞᱢᱟ ᱯᱟᱦᱴᱟ ᱥᱮᱱ ᱠᱷᱚᱱ ᱞᱟᱹᱭ ᱠᱟᱱᱟ, ᱛᱟᱞᱢᱟ ᱥᱚᱨᱠᱟᱨ ᱯᱟᱦᱴᱟ ᱥᱮᱱ ᱠᱷᱚᱱ ᱞᱟᱹᱭ ᱠᱟᱱᱟ, ᱥᱤᱨᱟᱹ ᱢᱚᱱᱛᱨᱤ ᱦᱮᱢᱚᱱᱛ ᱥᱚᱨᱮᱱᱮ ᱞᱟᱹᱭ ᱥᱚᱫᱚᱨ ᱞᱮᱫ ᱛᱟᱦᱮᱸᱫ, ᱱᱚᱣᱟ ᱩᱪᱷᱟᱹᱱ ᱟᱠᱟᱱᱟ᱾ ᱮᱱᱛᱮ ᱨᱮᱦᱚᱸ ᱡᱟᱦᱟᱸᱭ ᱠᱚ ᱱᱚᱣᱟ ᱵᱟᱝ ᱠᱚ ᱢᱟᱱᱟᱣ ᱵᱟᱛᱟᱣᱮᱫᱼᱟ, ᱩᱱᱠᱩ ᱞᱟᱹᱜᱤᱫ ᱛᱮ ᱪᱮᱫ ᱞᱮᱠᱟᱱᱟᱜ ᱥᱴᱮᱯ ᱞᱟᱦᱟ ᱥᱮᱱ ᱨᱟᱠᱟᱵ ᱨᱮᱱᱟᱜ ᱠᱩᱨᱩᱢᱩᱴᱩᱭᱮᱫᱼᱟ ᱱᱤᱛᱚᱜ ᱯᱚᱱᱚᱛ ᱥᱚᱨᱠᱟᱨ? ᱱᱚᱣᱟ ᱠᱟᱛᱷᱟ ᱛᱮᱦᱮᱧ ᱢᱟᱞᱮ ᱯᱨᱚᱫᱚᱨᱥᱚᱱ ᱠᱟᱛᱮ ᱢᱮᱢᱳᱨᱮᱱᱰᱟᱢ ᱞᱮ ᱮᱢᱟᱫ ᱫᱮᱭᱟ ᱴᱟᱴᱟ ᱠᱳᱢᱯᱟᱱᱤ, ᱟᱨ ᱞᱮ ᱢᱮᱛᱟᱫ ᱫᱮᱭᱟ ᱡᱮ ᱱᱚᱝᱠᱟ ᱱᱚᱣᱟ ᱟᱜᱟᱨ ᱵᱟᱢ ᱨᱟᱫᱟ, ᱮᱱᱠᱷᱟᱱ ᱟᱢᱟᱜ ᱡᱟᱦᱟᱸ ᱛᱤᱱᱟᱹᱜ ᱱᱚᱰᱮ ᱴᱟᱴᱟ ᱥᱴᱤᱞ ᱜᱮᱴ ᱢᱮᱱᱟᱜᱼᱟ ᱡᱟᱢᱥᱮᱫᱽᱯᱩᱨ ᱨᱮ, ᱡᱚᱛᱚ ᱞᱮ ᱵᱚᱱᱫᱚ ᱠᱟᱜᱼᱟ᱾ ᱟᱨ ᱱᱚᱣᱟ ᱠᱟᱛᱷᱟ ᱟᱹᱞᱤᱧ ᱱᱚᱰᱮ ᱨᱮ ᱟᱵᱚ ᱢᱚᱱᱛᱨᱤ ᱢᱟᱱᱚᱛᱟᱱ ᱪᱟᱢᱯᱟᱭ ᱥᱚᱨᱮᱱ ᱟᱨ ᱢᱟᱱᱚᱛᱟᱱ ᱢᱩᱠᱷᱭᱚᱢᱚᱱᱛᱨᱤ ᱦᱚᱸ ᱞᱤᱧ ᱜᱟᱞᱢᱟᱨᱟᱣ ᱱᱚᱣᱟ ᱵᱟᱵᱚᱛ ᱠᱷᱟᱹᱛᱤᱨ ᱛᱮ ᱠᱤ ᱡᱟᱦᱟᱸ ᱞᱮᱠᱟᱛᱮ ᱱᱚᱣᱟ ᱵᱟᱦᱟᱞᱤ ᱚᱰᱚᱠ ᱟᱠᱟᱱᱟ, ᱱᱚᱣᱟ ᱨᱚᱫᱚᱜ ᱢᱟ ᱟᱨ ᱱᱚᱰᱮ ᱯᱟᱲᱦᱟᱣ ᱞᱮᱠᱷᱟᱣ ᱠᱚᱲᱟ ᱠᱩᱲᱤ ᱠᱚ ᱰᱷᱮᱨ ᱥᱮ ᱰᱷᱮᱨ ᱪᱟᱱᱥ ᱠᱚ ᱧᱟᱢ ᱢᱟ᱾ ᱢᱮᱱᱠᱷᱟᱱ ᱢᱚᱦᱟᱵᱤᱨ ᱜᱚᱢᱠᱮ, ᱡᱩᱫᱤ ᱠᱳᱢᱯᱟᱱᱤ ᱵᱚᱱᱫᱚᱜᱼᱟ, ᱠᱟᱛᱷᱟ ᱡᱟᱦᱟᱸ ᱞᱮᱠᱟ ᱟᱹᱵᱤᱱ ᱢᱮᱱ ᱠᱮᱜᱼᱟ ᱵᱤᱱ, ᱤᱧ ᱚᱱᱟ ᱡᱟᱭᱜᱟ ᱨᱤᱧ ᱢᱮᱱᱮᱜᱼᱟ, ᱟᱫᱚ ᱵᱟᱝᱟ, ᱠᱳᱢᱯᱟᱱᱤ ᱡᱩᱫᱤ ᱵᱚᱱᱫᱚᱜ ᱠᱷᱟᱱ ᱫᱚ ᱮᱱᱛᱮ ᱨᱮᱦᱚᱸ ᱛᱚ ᱦᱚᱲ ᱠᱚᱣᱟᱜ ᱦᱟᱹᱱ ᱦᱩᱭᱩᱜᱼᱟ, ᱡᱟᱦᱟᱸ ᱛᱤᱱᱟᱹᱜ ᱱᱤᱛᱚᱜ ᱠᱚ ᱠᱟᱹᱢᱤ ᱠᱟᱱᱟ᱾ ᱟᱨ ᱱᱤᱭᱟᱹ ᱫᱷᱟᱣᱟᱜ ᱡᱟᱦᱟᱸ ᱞᱮᱠᱟᱛᱮ ᱱᱳᱴᱤᱥ ᱦᱮᱡ ᱟᱠᱟᱱᱟ, ᱚᱱᱟ ᱨᱮ ᱡᱟᱦᱟᱸᱭ ᱠᱚ ᱚᱸᱰᱮ ᱵᱟᱠᱚ ᱠᱟᱹᱢᱤᱭᱮᱜᱼᱟ᱾ ᱵᱚᱱᱫ ᱢᱟᱱᱮ ᱫᱚ ᱜᱮᱴ ᱞᱮ ᱡᱟᱢᱟ, ᱵᱤᱨᱳᱫᱷ ᱯᱨᱚᱫᱚᱨᱥᱚᱱ ᱨᱮ᱾ ᱮᱠᱟᱞ ᱜᱮ᱾ ᱵᱚᱱᱫ ᱢᱟᱱᱮ ᱵᱚᱱᱫ ᱠᱟᱛᱮ ᱪᱟᱵᱟ ᱞᱟᱹᱜᱤᱫ ᱫᱚ ᱵᱟᱝ ᱜᱮ, ᱵᱤᱨᱳᱫᱷ ᱯᱨᱚᱫᱚᱨᱥᱚᱱ ᱞᱟᱹᱜᱤᱫ ᱢᱤᱫᱴᱮᱱ ᱞᱳᱠᱛᱟᱱᱛᱨᱤᱠ ᱵᱮᱵᱚᱥᱛᱷᱟ ᱨᱮ ᱢᱮᱱᱟᱜᱼᱟ ᱡᱤᱱᱤᱥ, ᱚᱱᱟ ᱞᱮ ᱠᱟᱹᱢᱤᱭᱟ᱾ ᱠᱤ ᱵᱚᱱᱫᱚ ᱩᱛᱟᱹᱨ ᱠᱟᱛᱮ ᱱᱚᱰᱮ ᱠᱷᱚᱱ ᱪᱟᱞᱟᱣ ᱚᱱᱠᱟ ᱫᱚ ᱵᱟᱝ᱾ ᱟᱞᱮᱭᱟᱜ ᱢᱟᱝ ᱠᱟᱱᱟ ᱠᱤ 100% ᱱᱚᱰᱮ ᱨᱤᱱᱤᱡ ᱦᱚᱲ ᱟᱢ ᱡᱟᱦᱟᱸ ᱞᱮᱠᱟᱛᱮ ᱚᱯᱮᱨᱮᱴᱤᱵᱷ ᱛᱮ ᱵᱟᱦᱟᱞ ᱠᱚᱢ, ᱤᱱᱟᱹ ᱟᱞᱮᱭᱟᱜ ᱫᱚ ᱢᱮᱱ ᱠᱟᱱᱟ᱾ ᱮᱠᱟᱞ ᱜᱮ, ᱫᱟᱣ ᱠᱚ ᱧᱟᱢ ᱢᱟ, ᱱᱚᱰᱮ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱟᱞᱚ ᱠᱚ ᱮᱲᱮ ᱦᱚᱪᱚᱜ ᱢᱟ, ᱡᱟᱦᱟᱸ ᱡᱩᱲᱩ ᱢᱮᱱᱟᱜᱼᱟ, ᱚᱱᱟ ᱡᱩᱲᱩ ᱧᱟᱢ ᱢᱟᱠᱚ, ᱚᱱᱟ ᱞᱮᱠᱟᱛᱮ ᱦᱩᱞᱥᱟᱹᱭ ᱦᱩᱭᱩᱜ ᱠᱟᱱᱟ᱾ ᱮᱠᱟᱞ ᱜᱮ, ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱦᱩᱞᱥᱟᱹᱭ ᱜᱮ ᱢᱤᱫᱴᱟᱝ ᱢᱤᱢᱤᱫ ᱫᱷᱟᱣ ᱰᱟᱦᱟᱨ ᱧᱮᱞᱚᱜ ᱠᱟᱱᱟ, ᱞᱳᱠᱛᱟᱱᱛᱨᱤᱠ ᱯᱨᱚᱠᱨᱤᱭᱟ ᱠᱟᱱᱟ, ᱡᱟᱦᱟᱸ ᱞᱮᱠᱟ ᱟᱹᱵᱤᱱ ᱵᱤᱱ ᱢᱮᱱ ᱠᱮᱜᱼᱟ, ᱟᱨ ᱱᱚᱣᱟ ᱫᱚ ᱠᱟᱱ ᱜᱮᱭᱟ᱾ ᱟᱨ ᱢᱤᱫ ᱦᱤᱥᱟᱹᱵ ᱛᱮ ᱥᱚᱫᱚᱨ ᱦᱚᱸ ᱞᱟᱹᱠᱛᱤᱜ ᱠᱟᱱᱟ, ᱫᱚ ᱵᱟᱝᱟ ᱪᱮᱫ ᱮᱴᱠᱮᱴᱚᱬᱮ ᱢᱮᱱᱟᱜᱼᱟ, ᱢᱤᱫ ᱫᱷᱟᱣ ᱜᱟᱯᱟᱞᱢᱟᱨᱟᱣ ᱛᱮᱜᱮ ᱱᱚᱣᱟ ᱠᱚᱦᱚᱸ ᱥᱚᱞᱦᱮ ᱦᱩᱭ ᱫᱟᱲᱮᱭᱟᱜᱼᱟ᱾ ᱢᱮᱱᱠᱷᱟᱱ ᱚᱠᱛᱚ ᱱᱤᱛᱚᱜ ᱫᱚᱨᱵᱟᱨ ᱨᱮ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱱᱚᱣᱟ ᱪᱟᱨᱪᱟ ᱟᱠᱷᱲᱟ ᱛᱚᱸᱜᱮ ᱛᱟᱦᱮᱱᱟ, ᱟᱭᱢᱟ ᱜᱟᱱ ᱠᱩᱠᱞᱤ ᱢᱮᱱᱟᱜᱼᱟ ᱟᱨ ᱢᱚᱦᱟᱵᱤᱨ ᱜᱚᱢᱠᱮ ᱦᱚᱸ ᱥᱟᱶ ᱛᱮᱜᱮ ᱡᱚᱯᱲᱟᱣ ᱢᱮᱱᱟᱭᱟ᱾ ᱱᱤᱛᱚᱜ ᱡᱟᱦᱟᱸ ᱞᱮᱠᱟ ᱜᱟᱯᱟᱞᱢᱟᱨᱟᱣ ᱛᱚᱸᱜᱮ ᱢᱮᱱᱟᱜᱼᱟ, ᱚᱱᱟ ᱥᱟᱶ ᱥᱟᱶᱛᱮ ᱱᱚᱣᱟ ᱦᱚᱸ ᱠᱩᱠᱞᱤ ᱨᱟᱠᱟᱵᱼᱟ, ᱫᱚ ᱵᱟᱝᱟ, ᱛᱤᱧ ᱡᱚᱠᱷᱚᱱ ᱥᱚᱨᱠᱟᱨ ᱜᱮ, ᱥᱚᱨᱠᱟᱨ ᱨᱮᱱ ᱠᱟᱹᱢᱤᱭᱟᱹᱨ ᱠᱚᱜᱮ ᱦᱮᱡ ᱠᱟᱛᱮ ᱩᱱᱠᱩ ᱟᱠᱚ ᱯᱟᱥᱴᱟ ᱥᱮᱱ ᱠᱷᱚᱱ ᱱᱚᱝᱠᱟᱱ ᱦᱟᱞᱚᱛ ᱦᱩᱭᱱᱟ, ᱫᱚ ᱥᱚᱡᱷᱮ ᱦᱮᱡ ᱠᱟᱛᱮ ᱦᱩᱞᱥᱟᱹᱭᱮᱫᱼᱟ ᱠᱚ, ᱡᱟᱦᱟᱸ ᱛᱤᱱᱟᱹᱜ ᱢᱮᱱᱟᱜᱼᱟ, ᱨᱟᱡᱽ ᱰᱟᱦᱟᱨ ᱨᱮ ᱦᱮᱡ ᱠᱟᱛᱮ ᱟᱠᱚ ᱯᱟᱥᱴᱟ ᱥᱮᱱ ᱠᱷᱚᱱ ᱦᱩᱞᱥᱟᱹᱭ ᱩᱫᱩᱜ ᱠᱟᱛᱮ ᱢᱮᱢᱳᱨᱮᱱᱰᱟᱢ ᱠᱚ ᱮᱢ ᱟᱠᱟᱜᱼᱟ᱾ ᱢᱚᱦᱟᱵᱤᱨ ᱜᱚᱢᱠᱮ, ᱱᱚᱝᱠᱟ ᱨᱮ ᱱᱤᱛᱚᱜ ᱧᱮᱞᱚᱜ ᱠᱟᱱᱟ ᱫᱚ ᱵᱟᱝᱟ, ᱛᱤᱱ ᱡᱚᱠᱷᱚᱱ ᱦᱚᱸ ᱴᱟᱴᱟ ᱥᱴᱤᱞ ᱯᱟᱥᱴᱟ ᱥᱮᱱ ᱠᱷᱚᱱ ᱵᱟᱝ ᱞᱟᱹᱭ ᱠᱟᱱᱟ ᱫᱚ ᱵᱟᱝᱟ, ᱩᱱᱤ 75% ᱵᱟᱭ ᱮᱢᱚᱜᱼᱟ ᱢᱮᱱᱛᱮ, ᱟᱨ 25% ᱞᱟᱹᱜᱤᱫ ᱯᱟᱞᱮᱱ ᱮ ᱵᱟᱦᱟᱞᱤᱭᱮᱫ ᱠᱚᱣᱟ᱾ ᱪᱮᱫ ᱞᱮᱠᱟ ᱜᱟᱞᱢᱟᱨᱟᱣ ᱦᱩᱭ ᱠᱟᱱᱟ ᱱᱤᱛᱚᱜ ᱫᱷᱟᱹᱵᱤᱡ ᱛᱮ ᱴᱟᱴᱟ ᱥᱴᱤᱞ ᱚᱛᱷᱚᱨᱤᱴᱤ ᱥᱟᱞᱟᱜ? ᱛᱮᱦᱮᱧ ᱢᱟ ᱠᱷᱟᱹᱞᱤ ᱢᱮᱢᱳᱨᱮᱱᱰᱟᱢ ᱫᱚᱞᱮ ᱮᱢᱟ ᱫᱮᱭᱟ, ᱟᱨ ᱞᱮ ᱢᱮᱛᱟ ᱫᱮᱭᱟ ᱡᱮ ᱱᱚᱣᱟ ᱵᱟᱦᱟᱞᱤ ᱡᱮᱢ ᱠᱚᱞ ᱟᱠᱟᱜᱼᱟ, ᱱᱚᱣᱟ ᱫᱚ ᱡᱟᱦᱟᱸ ᱛᱤᱱᱟᱹᱜ ᱮᱴᱟᱜ ᱨᱟᱡᱽ ᱨᱤᱱᱤᱡ ᱠᱚᱢ ᱦᱟᱛᱟᱣᱮᱫ ᱠᱚᱣᱟ, ᱚᱱᱟ ᱨᱟᱫᱽ ᱢᱮ᱾ ᱱᱤᱛ ᱫᱚ ᱟᱞᱮ ᱫᱚ ᱴᱳᱴᱟᱞ ᱞᱮ ᱢᱮᱱ ᱟᱠᱟᱫ ᱢᱮᱭᱟ᱾ ᱴᱳᱴᱟᱞ ᱨᱟᱫᱽ ᱠᱟᱛᱮ ᱱᱚᱰᱮ ᱨᱤᱱ ᱦᱚᱲ 100% ᱦᱟᱛᱟᱣ ᱠᱚᱢ, ᱱᱚᱣᱟ ᱞᱮ ᱢᱮᱱ ᱟᱠᱟᱫ ᱢᱮᱭᱟ ᱛᱮᱦᱮᱧ ᱫᱚ᱾ ᱢᱟᱲᱟᱝ ᱛᱤᱧ ᱡᱚᱠᱷᱚᱱ JMM ᱟᱜ ᱥᱚᱨᱠᱟᱨ ᱵᱟᱝ ᱛᱟᱦᱮᱸ ᱠᱟᱱᱟ, ᱩᱱ ᱡᱚᱠᱷᱚᱱ ᱦᱚᱸᱛᱚ ᱵᱟᱦᱟᱞᱤ ᱦᱩᱭ ᱞᱮᱱᱟ, ᱢᱮᱱᱠᱷᱟᱱ ᱱᱚᱝᱠᱟᱱ ᱮᱴᱠᱮᱴᱚᱬᱮ ᱵᱟᱝ ᱦᱩᱭ ᱞᱮᱱ ᱛᱟᱦᱮᱸᱫ᱾ ᱱᱤᱭᱟᱹ ᱫᱷᱟᱣ ᱥᱚᱨᱠᱟᱨ JMM ᱟᱜ ᱢᱮᱱᱟᱜᱼᱟ, ᱟᱨ ᱪᱮᱫ ᱱᱚᱣᱟ ᱢᱤᱫᱴᱟᱝ ᱵᱟᱝᱜᱮ, ᱱᱚᱣᱟ ᱠᱷᱚᱱ ᱢᱟᱲᱟᱝ ᱦᱚᱸ ᱟᱹᱞᱤᱧ ᱜᱮᱞᱤᱧ ᱟᱱᱫᱳᱞᱚᱱᱮᱱ ᱛᱟᱦᱮᱸᱫ᱾ ᱱᱚᱝᱠᱟ ᱮᱴᱠᱮᱴᱚᱬᱮ ᱢᱟᱲᱟᱝ ᱦᱚᱸ ᱦᱮᱡ ᱞᱮᱱ ᱜᱮ ᱛᱟᱦᱮᱸᱫ᱾ ᱟᱹᱞᱤᱧ ᱞᱤᱧ ᱟᱱᱫᱳᱞᱚᱱᱮᱫ ᱛᱮ ᱢᱤᱫ ᱫᱷᱟᱣ 375 ᱴᱤ ᱴᱨᱮᱰ ᱚᱯᱟᱨᱮᱴᱤᱵᱷ ᱥᱟᱞᱟᱜ ᱵᱟᱦᱟᱞᱤ ᱚᱰᱚᱠ ᱞᱮᱱ ᱛᱟᱦᱮᱸᱫ᱾ ᱞᱤᱥᱴ ᱞᱮ ᱧᱮᱞ ᱠᱮᱜᱼᱟ, ᱢᱟᱛᱨᱚ 20 ᱦᱚᱲᱟᱜ ᱱᱚᱰᱮ ᱦᱩᱭ ᱞᱮᱱ ᱛᱟᱦᱮᱸᱫ ᱚᱯᱨᱮᱱᱴᱤᱥ ᱨᱮ᱾ ᱟᱨᱦᱚᱸ ᱟᱱᱫᱳᱞᱚᱱ ᱠᱮᱜᱼᱟ ᱡᱷᱟᱲᱠᱷᱚᱸᱰ ᱢᱩᱠᱛᱤ ᱢᱳᱨᱪᱟ, ᱟᱹᱞᱤᱧᱟᱜ ᱱᱮᱛᱨᱤᱛᱵ ᱨᱮᱜᱮ ᱟᱱᱫᱳᱞᱚᱱ ᱠᱮᱜᱼᱟ ᱞᱤᱧ᱾ ᱛᱚ ᱚᱱᱟ ᱠᱷᱚᱱ ᱩᱱ ᱡᱚᱦᱚᱜ 75 ᱦᱚᱲᱟᱜ ᱩᱱ ᱡᱚᱦᱚᱜ ᱦᱩᱭ ᱞᱮᱱ ᱛᱟᱦᱮᱸᱫ᱾ ᱛᱚ ᱱᱤᱛ ᱠᱷᱚᱱ ᱜᱮ ᱵᱟᱝ, ᱢᱟᱲᱟᱝ ᱠᱷᱚᱱ ᱜᱮ ᱱᱚᱰᱮ ᱨᱮ ᱡᱟᱦᱟᱸᱭ ᱚᱯᱷᱥᱟᱨ ᱠᱚ ᱢᱮᱱᱟᱜ ᱠᱚᱣᱟ, ᱩᱱᱠᱩ ᱵᱟᱠᱚ ᱪᱟᱦᱟᱣᱟ ᱥᱮ ᱱᱚᱰᱮ ᱨᱮᱱ ᱦᱚᱲ ᱠᱚ ᱱᱚᱰᱮ ᱫᱟᱣ ᱠᱚ ᱧᱟᱢ ᱢᱟ᱾ ᱛᱚ ᱚᱱᱟ ᱞᱟᱹᱜᱤᱫ ᱛᱮ ᱡᱟᱦᱟᱸ ᱞᱮᱠᱟᱛᱮ ᱡᱟᱦᱟᱸ ᱛᱤᱱᱟᱹᱜ ᱵᱟᱦᱨᱮ ᱦᱚᱲ ᱱᱚᱰᱮ ᱠᱚ ᱦᱤᱡᱩᱜᱼᱟ ᱟᱨ ᱠᱚ ᱠᱟᱹᱢᱤᱭᱟ, ᱚᱱᱟ ᱩᱱᱠᱩᱣᱟᱜ ᱤᱪᱪᱷᱟ ᱢᱮᱱᱟᱜᱼᱟ᱾ ᱚᱱᱟ ᱞᱟᱹᱜᱤᱫ ᱡᱷᱟᱲᱠᱷᱚᱸᱰ ᱢᱩᱠᱛᱤ ᱢᱳᱨᱪᱟ ᱫᱚ ᱢᱟᱲᱟᱝ ᱠᱷᱚᱱ ᱜᱮ ᱚᱱᱟ ᱫᱚ ᱵᱤᱨᱳᱫᱷᱮᱫ ᱜᱮᱭᱟ, ᱟᱨ ᱛᱮᱦᱮᱧ ᱦᱚᱸ ᱚᱱᱟ ᱞᱟᱹᱜᱤᱫ ᱜᱮ ᱵᱤᱨᱳᱫᱷᱮᱫᱼᱟ᱾ ᱢᱟᱱᱮ ᱢᱤᱫ ᱞᱮᱠᱟᱛᱮ ᱦᱩᱞᱥᱟᱹᱭ ᱦᱩᱭᱩᱜ ᱠᱟᱱ ᱛᱟᱦᱮᱸᱱ, ᱚᱱᱟ ᱵᱤᱨᱳᱫᱷ ᱦᱩᱭᱩᱜ ᱠᱟᱱ ᱛᱟᱦᱮᱸᱱ, ᱩᱱᱟᱹᱜ ᱵᱟᱝ ᱯᱟᱥᱱᱟᱣ ᱟᱠᱟᱱ ᱛᱟᱦᱮᱸᱱ ᱱᱚᱣᱟ ᱵᱟᱵᱚᱛ ᱛᱮ ᱠᱟᱛᱷᱟ ᱠᱚ᱾ ᱢᱮᱱᱠᱷᱟᱱ ᱱᱤᱛᱚᱜ ᱠᱩᱨᱩᱢᱩᱴᱩ ᱢᱟ ᱦᱩᱭᱩᱜ ᱠᱟᱱ ᱜᱮᱭᱟ, ᱪᱮᱫ ᱞᱮᱠᱟᱛᱮ ᱟᱯᱮ ᱯᱟᱥᱴᱟ ᱥᱮᱱ ᱠᱷᱚᱱ ᱪᱮᱫ ᱞᱮᱠᱟᱨᱮ ᱵᱟᱦᱟᱞᱤ ᱠᱚᱣᱟᱭ, ᱢᱮᱱᱠᱷᱟᱱ ᱟᱡ ᱯᱟᱥᱴᱟ ᱥᱮᱱ ᱠᱷᱚᱱ ᱡᱟᱦᱟᱸ ᱠᱳᱢᱯᱟᱱᱤ ᱜᱮ ᱢᱮᱱᱟᱜᱼᱟ, ᱟᱡ ᱡᱟᱦᱟᱸ ᱞᱮᱠᱟᱭ ᱩᱭᱦᱟᱹᱨᱟ ᱚᱱᱠᱟ ᱚᱱᱟ ᱯᱚᱱᱚᱛ ᱨᱮᱱᱮ ᱵᱟᱦᱟᱞᱤ ᱫᱟᱲᱮ ᱟᱠᱚᱣᱟ᱾ ᱟᱨ ᱚᱱᱟ ᱥᱟᱶ ᱥᱟᱶᱛᱮ ᱥᱩᱨ ᱯᱚᱱᱚᱛ ᱢᱮᱱ ᱞᱮᱠᱷᱟᱱ ᱫᱚ ᱯᱩᱲᱥᱤ ᱯᱚᱱᱚᱛ ᱳᱰᱤᱥᱟ ᱯᱟᱥᱴᱟ ᱥᱮᱱ ᱠᱷᱚᱱ ᱦᱚᱸ ᱢᱟᱲᱟᱝ ᱵᱟᱦᱟᱞᱤ ᱦᱩᱭᱩᱜ ᱠᱟᱱ ᱛᱟᱦᱮᱸᱫ᱾ ᱱᱤᱛᱚᱜ ᱪᱮᱫ ᱞᱮᱠᱟᱨᱮ ᱵᱮᱝᱜᱚᱞ, ᱤᱭᱩᱯᱤ ᱟᱨ ᱵᱤᱦᱟᱨ ᱥᱮᱞᱮᱫ ᱟᱠᱟᱱᱟ ᱢᱮᱱᱛᱮ ᱡᱟᱦᱟᱸ ᱞᱮᱠᱟ ᱵᱟᱲᱟᱭ ᱟᱹᱵᱤᱱᱟᱜ ᱢᱮᱱᱟᱜᱼᱟ? ᱱᱚᱣᱟ ᱫᱚ ᱢᱤᱫᱴᱟᱝ ᱠᱳᱢᱯᱟᱱᱤᱭᱟᱜ ᱯᱚᱞᱤᱥᱤ ᱢᱮᱱᱟᱜᱼᱟ ᱠᱤ ᱱᱚᱰᱮ ᱨᱤᱱ ᱦᱚᱲ ᱡᱟᱦᱟᱸ ᱞᱮᱠᱟᱛᱮ ᱵᱚᱱ ᱪᱟᱵᱟ ᱠᱚᱢᱟ, ᱟᱹᱞᱤᱧᱟᱜ ᱩᱭᱦᱟᱹᱨ ᱠᱟᱱᱟ᱾ ᱟᱨ ᱱᱚᱰᱮ ᱨᱤᱱ ᱦᱚᱲ ᱠᱚ ᱛᱟᱦᱮᱱ ᱠᱷᱟᱱ ᱰᱷᱮᱨ ᱠᱟᱹᱢᱤ ᱨᱮ ᱟᱠᱚᱣᱟᱜ ᱦᱚᱠ ᱟᱨ ᱚᱫᱷᱤᱠᱟᱨ ᱠᱚ ᱵᱟᱰᱟᱭ ᱫᱟᱲᱮᱭᱟᱜᱼᱟ, ᱡᱟᱦᱟᱱ ᱵᱟᱹᱲᱤᱡ ᱦᱩᱭᱩᱜ ᱠᱷᱟᱱ ᱚᱱᱟ ᱠᱚ ᱵᱤᱨᱳᱫᱷ ᱫᱟᱲᱮᱭᱟᱜᱼᱟ᱾ ᱞᱮᱠᱤᱱ ᱟᱨᱚ ᱵᱟᱦᱨᱮ ᱨᱟᱡᱽ ᱨᱤᱱ ᱦᱚᱲ ᱠᱚ ᱦᱮᱡ ᱠᱟᱛᱮ ᱠᱚ ᱱᱚᱰᱮ ᱠᱚ ᱠᱟᱹᱢᱤ ᱞᱮᱱᱠᱷᱟᱱ ᱢᱟ ᱩᱱᱠᱩ ᱩᱱᱟᱹᱜ ᱵᱟᱠᱚ ᱢᱮᱱ ᱫᱟᱲᱮᱭᱟᱜᱼᱟ, ᱪᱮᱠᱟᱛᱮ ᱵᱟᱦᱨᱮ ᱨᱤᱱ ᱦᱚᱲ ᱠᱟᱱᱟ ᱠᱚ᱾ ᱮᱠᱟᱞ ᱜᱮ᱾ ᱛᱚ ᱠᱳᱢᱯᱟᱱᱤᱭᱟᱜ ᱫᱚ ᱢᱟᱲᱟᱝ ᱠᱷᱚᱱ ᱜᱮ ᱚᱱᱟ ᱯᱚᱞᱤᱥᱤ ᱢᱮᱱᱟᱜᱼᱟ ᱠᱤ ᱰᱷᱮᱨ ᱥᱮ ᱰᱷᱮᱨ ᱵᱟᱦᱨᱮ ᱨᱟᱡᱽ ᱨᱤᱱ ᱦᱚᱲ ᱦᱟᱛᱟᱣ ᱠᱟᱛᱮ ᱱᱚᱰᱮ ᱠᱟᱹᱢᱤ ᱦᱚᱪᱚ ᱠᱚᱣᱟ, ᱡᱟᱦᱟᱸ ᱞᱮᱠᱟ ᱜᱮ ᱠᱟᱹᱢᱤ ᱦᱚᱪᱚ ᱠᱚᱣᱟᱭ, ᱟᱨ ᱡᱟᱦᱟᱸ ᱛᱤᱱᱟᱹᱜ ᱜᱮ ᱨᱟᱡᱽ ᱥᱚᱨᱠᱟᱨ ᱥᱟᱥᱚᱱ ᱦᱩᱭᱩᱜ ᱨᱮᱦᱚᱸ ᱩᱱᱠᱩ ᱵᱤᱨᱳᱫᱷ ᱵᱟᱠᱚ ᱫᱟᱲᱮᱭᱟᱜᱼᱟ᱾ ᱟᱨ ᱱᱚᱰᱮ ᱨᱤᱱ ᱦᱚᱲ ᱠᱚ ᱠᱟᱹᱢᱤ ᱠᱷᱟᱱ ᱢᱟ ᱵᱤᱨᱳᱫᱷ ᱟᱠᱚ ᱞᱳᱠᱟᱞ ᱦᱚᱲ ᱢᱟ᱾ ᱟᱨ ᱚᱱᱟ ᱞᱟᱹᱜᱤᱫ ᱩᱱᱤ ᱪᱟᱦᱟᱣᱮᱫᱼᱟ ᱠᱤ ᱵᱟᱦᱨᱮ ᱦᱚᱲ ᱜᱮ ᱱᱚᱰᱮ ᱰᱷᱮᱨ ᱛᱮ ᱰᱷᱮᱨ ᱠᱟᱹᱢᱤ ᱠᱟᱠᱚ ᱠᱟᱹᱢᱤ ᱨᱮ᱾ ᱪᱤᱨᱜᱟᱹᱞ ᱞᱟᱹᱠᱛᱤᱜ ᱠᱟᱱᱟ, ᱦᱚᱲ ᱠᱚ ᱠᱟᱹᱡ ᱛᱟᱞᱟᱝ ᱪᱮᱸᱜᱷᱟᱜ ᱞᱟᱹᱠᱛᱤ ᱠᱟᱱᱟ᱾ ᱵᱟᱠᱚ ᱵᱟᱲᱟᱭ ᱧᱟᱢᱮᱜᱼᱟ ᱟᱫᱷᱟᱱ ᱦᱚᱲ ᱱᱚᱝᱠᱟᱱᱟᱜ ᱦᱩᱭᱩᱜ ᱠᱟᱱᱟ᱾ ᱱᱤᱛᱚᱜ ᱴᱨᱮᱰ ᱮᱯᱨᱮᱱᱴᱤᱥ ᱨᱮᱱᱟᱜ ᱠᱟᱛᱷᱟ ᱦᱩᱭᱮᱱ, ᱟᱨ ᱛᱤᱱ ᱡᱚᱠᱷᱚᱱ ᱟᱨ ᱮᱴᱟᱜ ᱵᱟᱦᱟᱞᱤ ᱠᱚ ᱦᱩᱭᱩᱜ ᱠᱟᱱᱟ, ᱩᱱᱠᱩ ᱠᱚ ᱪᱤᱨᱜᱟᱹᱞ ᱪᱮᱸᱜᱷᱟ ᱨᱮᱱᱟᱜ ᱫᱟᱹᱭᱵᱷᱟᱨ ᱚᱠᱚᱭᱟᱜ ᱠᱟᱱᱟ? ᱪᱮᱫ ᱞᱮᱠᱟᱛᱮ ᱠᱚ ᱪᱤᱨᱜᱟᱹᱞ ᱪᱮᱸᱜᱷᱟ ᱫᱟᱲᱮᱭᱟᱜᱼᱟ, ᱟᱠᱚᱣᱟᱜ ᱦᱚᱠ ᱟᱹᱭᱫᱟᱹᱨ ᱠᱚ ᱵᱟᱰᱟᱭ ᱫᱟᱲᱮᱭᱟᱜᱼᱟ, ᱟᱫᱚ ᱵᱟᱝᱟ ᱱᱚᱣᱟ ᱡᱟᱭᱜᱟ ᱨᱮ ᱟᱵᱚᱣᱟᱜ ᱡᱷᱚᱛᱚ ᱠᱷᱚᱱ ᱯᱩᱭᱞᱩ ᱦᱚᱠ ᱢᱮᱱᱟᱜᱼᱟ? ᱡᱚᱛᱚ ᱠᱷᱚᱱ ᱢᱟᱲᱟᱝ ᱡᱤᱱᱤᱥ ᱠᱟᱱᱟ, ᱟᱵᱚ ᱟᱹᱫᱤᱢ ᱦᱚᱲ ᱡᱚᱛᱚᱣᱟᱜ ᱨᱮᱵᱚ ᱴᱷᱤᱠ ᱜᱮᱭᱟ᱾ ᱟᱹᱰᱤ ᱥᱚᱠᱛᱚ ᱵᱚᱱ ᱠᱟᱹᱢᱤ ᱫᱟᱲᱮᱭᱟᱜᱼᱟ, ᱟᱹᱰᱤ ᱪᱮᱦᱨᱟ ᱵᱚᱱ ᱮᱱᱮᱡ ᱥᱮᱨᱮᱧ ᱫᱟᱲᱮᱭᱟᱜᱼᱟ, ᱞᱮᱠᱤᱱ ᱢᱤᱫᱴᱟᱝ ᱡᱤᱱᱤᱥ ᱨᱮ ᱥᱮ ᱱᱚᱣᱟ ᱫᱚ ᱥᱚᱲᱭᱚᱱᱛᱨᱚ ᱛᱟᱦᱮᱸ ᱠᱟᱱᱟ ᱥᱮ ᱟᱵᱚᱣᱟᱜ ᱠᱚᱢᱡᱩᱨᱤ ᱛᱟᱦᱮᱸ ᱠᱟᱱᱟ, ᱟᱵᱚ ᱡᱟᱦᱟᱸ ᱨᱮ ᱟᱹᱠᱤᱞ ᱜᱮᱭᱟᱱ ᱦᱩᱭᱩᱜᱼᱟ, ᱚᱱᱟ ᱯᱟᱲᱦᱟᱣ ᱨᱮ, ᱚᱱᱟ ᱡᱤᱱᱤᱥ ᱨᱮ ᱟᱹᱰᱤ ᱵᱚᱱ ᱛᱟᱭᱱᱚᱢ ᱜᱮᱭᱟ ᱟᱵᱚ ᱱᱤᱛ ᱫᱷᱟᱹᱵᱤᱡ᱾ ᱛᱚ ᱚᱱᱟ ᱞᱟᱹᱜᱤᱫ ᱛᱮ ᱟᱵᱚ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ ᱟᱵᱚ ᱦᱚᱠ ᱟᱹᱭᱫᱟᱹᱨᱤ ᱪᱮᱫ ᱠᱟᱱᱟ᱾ ᱛᱮᱦᱮᱧ ᱩᱱᱟᱹᱜ ᱚᱯᱨᱮᱱᱴᱤᱥ ᱚᱰᱚᱠᱚᱜ ᱠᱟᱱᱟ, ᱟᱹᱰᱤ ᱜᱟᱱ ᱟᱵᱚ ᱟᱹᱛᱩ ᱫᱤᱥᱚᱢ ᱨᱮ ᱦᱚᱲ ᱱᱤᱛ ᱫᱷᱟᱹᱵᱤᱡ ᱵᱟᱠᱚ ᱵᱟᱲᱟᱭᱟ ᱪᱮᱫ ᱴᱨᱮᱰ ᱚᱯᱨᱮᱱᱴᱤᱥ ᱠᱟᱱᱟ ᱟᱨ ᱪᱮᱫ ᱠᱚᱠᱚ, ᱚᱠᱚᱭ ᱠᱚᱠᱚ ᱦᱟᱛᱟᱣ ᱠᱚᱣᱟ, ᱱᱚᱣᱟ ᱦᱚᱸ ᱯᱟᱞᱮ ᱟᱹᱰᱤ ᱱᱤᱛ ᱫᱷᱟᱹᱵᱤᱡ ᱟᱹᱰᱤ ᱦᱚᱲ ᱵᱟᱵᱚ ᱴᱷᱤᱠᱟᱹ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱛᱮ ᱡᱚᱛᱚ ᱠᱷᱚᱱ ᱡᱟᱦᱟᱸ ᱟᱵᱚᱣᱟᱜ ᱠᱚᱢᱡᱳᱨᱤ ᱠᱟᱱᱟ ᱯᱟᱲᱦᱟᱣ, ᱚᱱᱟ ᱞᱟᱹᱜᱤᱫ ᱠᱚᱢᱡᱳᱨ ᱜᱮᱛᱮ ᱫᱮᱥ ᱫᱩᱱᱤᱭᱟᱹ ᱫᱤᱥᱚᱢ ᱨᱮ ᱪᱮᱫ ᱦᱩᱭᱩᱜ ᱠᱟᱱᱟ ᱵᱟᱵᱚ ᱴᱷᱤᱠᱟᱹ ᱫᱟᱲᱮᱭᱟᱜ ᱠᱟᱱᱟ, ᱟᱵᱚᱣᱟᱜ ᱦᱚᱠ ᱟᱹᱭᱫᱟᱹᱨᱤ ᱵᱟᱵᱚ ᱴᱷᱤᱠᱟᱹ ᱫᱟᱲᱮᱭᱟᱜ ᱠᱟᱱᱟ᱾ ᱚᱱᱟ ᱞᱟᱹᱜᱤᱫ ᱛᱮᱞᱤᱧ ᱢᱮᱱᱟ, ᱡᱟᱦᱟᱸ ᱛᱤᱱᱟᱹᱜ ᱜᱮ ᱟᱵᱚ ᱱᱚᱣᱟ ᱴᱤᱵᱷᱤ ᱨᱮᱵᱚᱱ ᱧᱮᱞᱮᱜᱼᱟ, ᱟᱸᱡᱚᱢᱮᱜᱼᱟ ᱵᱚᱱ, ᱦᱚᱲ ᱠᱚ ᱡᱟᱦᱟᱸ ᱞᱮᱠᱟ ᱠᱟᱛᱮ ᱟᱵᱚ ᱦᱚᱲ ᱠᱚ ᱯᱟᱲᱦᱟᱜ ᱢᱟ, ᱚᱱᱟ ᱞᱟᱹᱜᱤᱫ ᱛᱮ ᱥᱮᱫ ᱵᱚᱱ ᱞᱟᱦᱟᱱᱛᱤᱜ ᱢᱟ ᱟᱵᱚ᱾ ᱢᱤᱫᱴᱟᱝ ᱠᱟᱹᱡ ᱛᱟᱞᱟᱝ ᱦᱩᱰᱤᱧ ᱠᱩᱠᱞᱤ ᱛᱟᱦᱮᱸ ᱠᱟᱱᱟ, ᱯᱟᱲᱦᱟᱣ ᱥᱮᱪᱮᱫ ᱨᱮᱱᱟᱜ ᱠᱟᱛᱷᱟ ᱛᱮᱦᱮᱧ ᱡᱚᱠᱷᱚᱱ ᱞᱟᱹᱭᱩᱜ ᱠᱟᱱᱟ, ᱡᱷᱟᱲᱠᱷᱚᱸᱰ ᱥᱚᱨᱠᱟᱨ ᱯᱟᱥᱴᱟ ᱥᱮᱱ ᱠᱷᱚᱱ ᱱᱤᱛᱚᱜ ᱯᱟᱲᱦᱟᱣ ᱞᱟᱹᱜᱤᱫ ᱪᱮᱫ ᱞᱮᱠᱟᱱᱟᱜ ᱯᱟᱹᱣᱲᱤ ᱠᱚ ᱞᱟᱦᱟ ᱠᱟᱱᱟ, ᱪᱮᱫ ᱞᱮᱠᱟᱱᱟᱜ ᱥᱴᱮᱯᱥ ᱤᱫᱤ ᱠᱟᱱᱟ, ᱡᱟᱦᱟᱸᱭ ᱦᱚᱲ ᱠᱚ ᱱᱤᱛᱚᱜ ᱫᱷᱟᱹᱵᱤᱡ ᱛᱮ ᱡᱟᱦᱟᱸ ᱟᱹᱛᱩ ᱠᱚᱨᱮ ᱦᱩᱭᱮᱱ ᱵᱟᱝ, ᱡᱟᱦᱟᱸ ᱠᱚᱨᱮ ᱱᱤᱛᱚᱜ ᱦᱚᱲ ᱠᱚ ᱵᱟᱝ ᱠᱚ ᱯᱟᱲᱦᱟᱣ ᱠᱟᱱᱟ, ᱥᱮᱪᱮᱫ ᱨᱮᱱᱟᱜ ᱫᱟᱣ ᱵᱟᱠᱚ ᱧᱟᱢ ᱟᱠᱟᱫᱼᱟ, ᱩᱱᱠᱩ ᱞᱟᱹᱜᱤᱫ ᱛᱮ ᱚᱠᱟ ᱞᱮᱠᱟᱱ ᱯᱟᱹᱣᱲᱤ ᱞᱟᱦᱟ ᱟᱠᱟᱱᱟ? ᱱᱚᱣᱟ ᱠᱷᱚᱱ ᱢᱟᱲᱟᱝ ᱡᱟᱦᱟᱸ ᱵᱷᱟᱨᱚᱛᱤᱭᱚ ᱡᱚᱱᱚᱛᱟ ᱯᱟᱨᱴᱤᱭᱟᱜ ᱥᱚᱨᱠᱟᱨ ᱛᱟᱦᱮᱸ ᱠᱟᱱᱟ, ᱩᱱᱤ ᱢᱟ ᱱᱚᱰᱮ ᱡᱟᱦᱟᱸ ᱛᱤᱱᱟᱹᱜ ᱥᱠᱩᱞ ᱛᱟᱦᱮᱸ ᱠᱟᱱᱟ ᱥᱮ, ᱚᱱᱟ ᱠᱚ ᱢᱟᱨᱡᱽ ᱮᱫ ᱛᱟᱦᱮᱸᱫ, ᱵᱚᱱᱫᱚ ᱠᱟᱜ ᱠᱟᱱ ᱛᱟᱦᱮᱸᱫ᱾ ᱚᱱᱟ ᱩᱱᱤᱭᱟᱜ ᱯᱚᱞᱤᱥᱤ ᱛᱟᱦᱮᱸ ᱠᱟᱱᱟ᱾ ᱡᱟᱦᱟᱸ ᱛᱤᱱᱟᱹᱜ ᱟᱹᱛᱩ ᱫᱤᱥᱚᱢ ᱨᱮ ᱥᱠᱩᱞ ᱠᱚ ᱠᱷᱩᱞᱟᱹᱣ ᱞᱮᱱ ᱛᱟᱦᱮᱸᱫ, ᱱᱤᱛ ᱱᱚᱣᱟ ᱡᱷᱟᱲᱠᱷᱚᱸᱰ ᱥᱚᱨᱠᱟᱨ ᱦᱮᱡ ᱠᱟᱛᱮ ᱟᱵᱚᱣᱟᱜ ᱡᱷᱟᱲᱠᱷᱚᱸᱰ ᱢᱩᱠᱛᱤ ᱢᱳᱨᱪᱟ ᱦᱮᱢᱚᱱᱛ ᱵᱟᱵᱩ ᱵᱮᱱᱟᱣ ᱠᱟᱛᱮ ᱦᱚᱞᱟ ᱢᱟᱦᱫᱮᱨ ᱜᱮ ᱡᱟᱦᱟᱸ ᱛᱤᱱᱟᱹᱜ ᱜᱮ ᱜᱨᱟᱢᱤᱱ ᱮᱞᱟᱠᱟ ᱨᱮ ᱥᱠᱩᱞ ᱠᱚ ᱢᱮᱱᱟᱜᱼᱟ, ᱚᱱᱟ ᱠᱚ ᱟᱯᱜᱨᱮᱰ ᱮᱫᱼᱟ ᱱᱤᱛ᱾ ᱪᱤᱠᱟᱹᱛᱮ ᱟᱵᱚ ᱦᱚᱲ ᱠᱚᱜᱮ ᱚᱱᱟ ᱟᱹᱛᱩ ᱫᱤᱥᱚᱢ ᱨᱮᱠᱚ ᱯᱟᱲᱦᱟᱜ ᱠᱟᱱᱟ, ᱚᱱᱟ ᱥᱚᱨᱠᱟᱨᱤ ᱥᱠᱩᱞ ᱠᱚᱨᱮ ᱰᱷᱮᱨ ᱠᱚ ᱯᱟᱲᱦᱟᱜ ᱠᱟᱱᱟ᱾ ᱛᱚ ᱯᱨᱚᱭᱟᱥ ᱢᱮᱱᱟᱜᱼᱟ ᱟᱵᱚ ᱢᱩᱠᱷᱭᱚᱢᱚᱱᱛᱨᱤᱭᱟᱜ ᱡᱮ ᱰᱷᱮᱨ ᱛᱮ ᱰᱷᱮᱨ ᱟᱵᱚ ᱦᱚᱲ ᱠᱚ ᱯᱟᱲᱦᱟᱜ ᱢᱟ ᱟᱨ ᱢᱟᱲᱟᱝ ᱥᱮᱫ ᱠᱚ ᱞᱟᱦᱟᱱᱛᱤᱜ ᱢᱟ, ᱚᱱᱟ ᱯᱨᱚᱭᱟᱥ ᱱᱤᱛ ᱡᱟᱹᱨᱤ ᱢᱮᱱᱟᱜᱼᱟ᱾ ᱮᱠᱟᱞ ᱜᱮ ᱞᱟᱦᱟᱱᱛᱤᱜ ᱢᱟᱠᱚ, ᱥᱟᱶᱛᱮ ᱱᱤᱛᱚᱜ ᱟᱨ ᱢᱤᱫᱴᱟᱝ ᱠᱩᱠᱞᱤ ᱜᱮ ᱛᱟᱦᱮᱱ ᱠᱟᱱᱟ, ᱦᱩᱰᱤᱧ ᱢᱟᱪᱷᱟ ᱠᱟᱹᱡ ᱛᱟᱞᱟᱝ ᱚᱱᱟ ᱨᱮᱱᱟᱜ ᱛᱮᱞᱟᱧ ᱠᱷᱚᱡᱚᱜᱼᱟ᱾ ᱟᱨᱚᱯ ᱟᱹᱰᱤ ᱢᱟᱨᱟᱝ ᱛᱟᱦᱮᱸ ᱠᱟᱱᱟ, ᱴᱟᱴᱟ ᱥᱴᱤᱞ ᱢᱩᱪᱟᱹᱫ ᱥᱟᱱᱟᱭᱮ ᱠᱟᱱᱟ ᱱᱚᱰᱮ ᱨᱮᱱ ᱡᱟᱦᱟᱸᱭ ᱦᱚᱲ ᱠᱚ ᱢᱮᱱᱟᱜ ᱠᱚᱣᱟ ᱩᱱᱠᱩ ᱠᱚ, ᱪᱮᱫᱟᱜ ᱥᱮ ᱟᱠᱚ ᱟᱨ ᱢᱤᱫ ᱫᱷᱟᱣ ᱦᱩᱞᱥᱟᱹᱭ ᱫᱟᱲᱮᱭᱟᱜᱼᱟ ᱠᱚ, ᱟᱠᱚᱣᱟᱜ ᱟᱣᱟᱡᱽ ᱠᱚ ᱨᱟᱠᱟᱵ ᱫᱟᱲᱮᱭᱟᱜᱼᱟ, ᱚᱱᱟ ᱠᱷᱟᱹᱛᱤᱨ ᱛᱮ ᱱᱚᱣᱟ ᱢᱤᱫᱴᱟᱝ ᱢᱟᱨᱟᱝ ᱟᱨᱚᱯ ᱠᱟᱱᱟ᱾ ᱪᱮᱫ ᱱᱚᱣᱟ ᱟᱨᱚᱯ ᱫᱚ ᱥᱟᱹᱨᱤ ᱜᱮᱭᱟ ᱱᱤᱛᱚᱜ ᱵᱷᱳᱨ ᱛᱮ? ᱡᱟᱭᱜᱟ ᱨᱮ ᱠᱳᱢᱯᱟᱱᱤ ᱞᱟᱜᱟᱣ ᱠᱟᱱᱟ, ᱡᱚᱛᱚ ᱟᱵᱚᱣᱟᱜ ᱠᱚ ᱩᱯᱭᱳᱜᱽ ᱮᱫᱼᱟ ᱢᱤᱱᱟᱨᱮᱞ᱾ ᱟᱨ ᱟᱵᱚ ᱦᱚᱲ ᱜᱮ ᱠᱟᱹᱡ ᱠᱟᱹᱡ ᱱᱤᱛ ᱴᱟᱴᱟ ᱠᱳᱢᱯᱟᱱᱤ ᱟᱜᱟᱨ ᱚᱸᱰᱮ ᱡᱟᱦᱟᱸ ᱛᱤᱱᱟᱹᱜ ᱠᱟᱹᱢᱤ ᱠᱟᱱᱟ ᱠᱚ ᱦᱚᱲ ᱠᱚ ᱯᱟᱨᱢᱟᱱᱮᱱᱴ ᱣᱟᱞᱟ, ᱚᱱᱟ ᱨᱮ ᱯᱟᱛᱟ ᱵᱤᱱ ᱞᱟᱜᱟᱣᱟ, ᱧᱮᱞ ᱠᱚᱣᱟ ᱵᱤᱱ ᱟᱵᱚ ᱦᱚᱲ ᱜᱮ ᱚᱸᱰᱮ ᱠᱷᱚᱱ ᱠᱚ ᱪᱷᱟᱴᱟᱣ ᱟᱠᱟᱫ ᱠᱚᱣᱟ᱾ ᱱᱤᱛ ᱡᱟᱦᱟᱸ ᱛᱤᱱᱟᱹᱜ ᱜᱮ ᱯᱟᱨᱢᱟᱱᱮᱱᱴ ᱞᱮᱵᱟᱨ ᱢᱮᱱᱟᱜ ᱠᱚᱣᱟ ᱚᱸᱰᱮ, ᱧᱮᱞ ᱠᱚᱣᱟ ᱵᱤᱱ ᱟᱵᱚ ᱦᱚᱲ ᱜᱮ ᱠᱟᱹᱡ ᱠᱟᱹᱡ ᱛᱮᱠᱚ ᱪᱟᱵᱟ ᱠᱚᱣᱟ᱾ ESS ᱚᱠᱚᱭ ᱦᱟᱛᱟᱣᱟᱭ, ᱫᱟᱵᱟᱣ ᱮᱢᱟᱭ ᱠᱟᱱᱟ, ᱟᱵᱚ ᱦᱚᱲ ᱠᱚᱜᱮ ᱟᱹᱫᱤᱵᱟᱹᱥᱤ ᱢᱩᱞᱵᱟᱹᱥᱤ ᱜᱮ ᱫᱟᱵᱟᱣ ᱮᱢᱟᱭ ᱠᱟᱱᱟᱭ, ᱡᱟᱦᱟᱸ ᱞᱮᱠᱟᱛᱮ ESS ᱦᱟᱛᱟᱣ ᱢᱮ᱾ ᱮᱠᱟᱞ ᱜᱮ᱾ ᱛᱚ ᱱᱚᱜᱼᱚ ᱱᱚᱝᱠᱟᱱ ᱯᱚᱞᱤᱥᱤ ᱪᱟᱞᱟᱜ ᱠᱟᱱᱟ ᱠᱳᱢᱯᱟᱱᱤ ᱵᱷᱤᱛᱤᱨ ᱨᱮ᱾ ᱮᱠᱟᱞ, ᱮᱠᱟᱞ ᱜᱮ ᱜᱚᱢᱠᱮ, ᱠᱟᱹᱡ ᱛᱟᱞᱟᱝ ᱥᱟᱢᱮᱞᱟᱭ ᱛᱮ ᱱᱚᱣᱟ ᱛᱮᱞᱟ ᱞᱤᱧ ᱤᱫᱤᱭᱟ, ᱢᱮᱱᱠᱷᱟᱱ ᱱᱤᱛᱚᱜ ᱚᱠᱛᱚ ᱟᱹᱰᱤ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ᱾ ᱱᱚᱣᱟ ᱡᱤᱨᱟᱹᱣ ᱛᱟᱭᱚᱢ ᱠᱷᱟᱱ ᱜᱮ ᱟᱹᱵᱤᱱᱟᱜ ᱡᱟᱦᱟᱸ ᱛᱮᱞᱟ ᱢᱮᱱᱟᱜᱼᱟ ᱚᱱᱟ ᱥᱟᱢᱮᱞᱟᱭ ᱛᱮᱵᱚᱱ ᱟᱸᱡᱚᱢᱟ᱾ ᱢᱟ ᱛᱚᱵᱮ ᱡᱤᱨᱟᱹᱣ ᱛᱟᱭᱚᱢ ᱟᱨ ᱢᱤᱫ ᱫᱷᱟᱣ ᱛᱮ ᱨᱩᱣᱟᱹᱲ ᱦᱤᱡᱩᱜ ᱠᱟᱹᱱᱟᱹᱧ ᱫᱚᱨᱵᱟᱨ ᱨᱮ᱾ ᱥᱟᱱᱟᱢ ᱦᱚᱲ ᱠᱚᱜᱮ ᱟᱨ ᱢᱤᱫ ᱫᱷᱟᱣ ᱛᱮ ᱫᱚᱨᱵᱟᱨ ᱨᱮ ᱥᱟᱹᱜᱩᱱ ᱫᱟᱨᱟᱢ᱾ ᱡᱤᱨᱟᱹᱣ ᱛᱟᱭᱚᱢ ᱢᱚᱦᱟᱵᱤᱨ ᱜᱚᱢᱠᱮ, ᱚᱱᱟ ᱛᱮᱞᱟ ᱡᱟᱦᱟᱸ ᱛᱟᱦᱮᱸ ᱠᱟᱱᱟ, ᱟᱨ ᱢᱤᱫ ᱫᱷᱟᱣ ᱛᱮ ᱠᱷᱚᱡᱚᱜ ᱟᱹᱧ ᱵᱟᱝᱟ, ᱱᱤᱛᱚᱜ ᱡᱟᱦᱟᱸ ᱟᱨᱳᱯ ᱢᱮᱱᱟᱜᱼᱟ, ᱱᱤᱛᱚᱜ ᱡᱟᱦᱟᱸ ᱞᱮᱠᱟ ᱵᱤᱱ ᱞᱟᱹᱭᱮᱫ ᱛᱟᱦᱮᱱ, ᱡᱟᱦᱟᱸ ᱛᱤᱱᱟᱹᱜ ᱜᱮ ᱱᱤᱛᱚᱜ ᱠᱟᱹᱢᱤᱭᱟᱹ ᱨᱮ ᱢᱮᱱᱟᱜ ᱠᱚᱣᱟ ᱟᱹᱫᱤᱵᱟᱹᱥᱤ ᱠᱚ, ᱩᱱᱠᱩ ᱠᱚ ᱚᱠᱟ ᱚᱠᱟ ᱟᱠᱚ ᱧᱟᱢ ᱞᱟᱹᱠᱛᱤ ᱠᱟᱱᱟ ᱞᱟᱵᱷ, ᱚᱱᱟ ᱠᱷᱚᱱ ᱱᱤᱛᱚᱜ ᱫᱷᱟᱹᱵᱤᱡ ᱛᱮ ᱠᱷᱟᱴᱚ ᱢᱮᱱᱟᱜ ᱠᱚᱣᱟ? ᱱᱚᱣᱟ ᱠᱳᱢᱯᱟᱱᱤ ᱵᱮᱱᱟᱣ ᱡᱚᱦᱚᱜ ᱠᱟᱨᱤᱵ 40,000 ᱢᱚᱡᱫᱩᱨ ᱠᱚ ᱠᱟᱹᱢᱤ ᱠᱟᱱ ᱛᱟᱦᱮᱸᱫ ᱱᱚᱰᱮ᱾ ᱞᱮᱠᱤᱱ ᱱᱤᱛᱟᱜ ᱥᱚᱢᱚᱭ ᱨᱮ ᱢᱟᱛᱨᱚ 10,000 ᱦᱚᱲ ᱛᱮ, 10-12,000 ᱦᱚᱲ ᱛᱮ ᱠᱟᱹᱢᱤ ᱦᱟᱛᱟᱣᱮᱫᱼᱟ ᱱᱤᱛ ᱴᱟᱴᱟ ᱥᱴᱤᱞ᱾ ᱢᱟᱱᱮ ᱚᱸᱰᱮ ᱨᱤᱱ ᱦᱚᱲ ᱡᱟᱦᱟᱸᱭ ᱠᱚ ᱛᱟᱦᱮᱸ ᱠᱟᱱᱟ, ᱩᱱᱠᱩ 10,000 ᱢᱮᱱᱟᱜ ᱠᱚᱣᱟ᱾ ᱦᱳᱭ, ᱛᱚ ESS ᱡᱟᱦᱟᱸ ᱯᱚᱞᱤᱥᱤ ᱟᱹᱜᱩ ᱠᱮᱜᱼᱟ, BRS ᱪᱟᱦᱮ ESS, ᱟᱵᱚ ᱦᱚᱲ ᱟᱹᱫᱤᱵᱟᱹᱥᱤ ᱢᱩᱞᱵᱟᱥᱤ ᱠᱚᱜᱮ ᱧᱮᱞ ᱧᱮᱞ ᱠᱟᱛᱮ ᱟᱹᱞᱤᱧ ᱧᱮᱞᱮᱫ ᱠᱚᱜᱮ ᱟᱵᱚ ᱦᱚᱲ ᱠᱚᱜᱮ ᱠᱚ ᱦᱟᱛᱟᱣ ᱟᱠᱟᱫᱼᱟ ᱟᱨ ᱠᱟᱹᱡ ᱠᱟᱹᱡ ᱛᱮ ᱚᱸᱰᱮ ᱠᱷᱚᱱᱮ ᱪᱟᱵᱟ ᱠᱮᱫ ᱠᱚᱣᱟ᱾ ᱟᱨ ᱱᱤᱛ ᱴᱷᱮᱠᱟ ᱯᱨᱚᱛᱷᱟ, ᱡᱟᱦᱟᱸ ᱴᱷᱮᱠᱮᱫᱟᱨᱤ ᱛᱮᱠᱚ ᱠᱟᱹᱢᱤᱭᱟ, ᱚᱱᱟ ᱨᱮᱦᱚᱸ ᱢᱮᱠᱥᱤᱢᱟᱢ ᱟᱵᱚ ᱦᱚᱲ ᱜᱮᱠᱚ ᱠᱟᱹᱢᱤ ᱠᱟᱱᱟ᱾ तो उनिया तो पॉलिसी ᱜᱮ ᱢᱮᱱᱟᱜᱼᱟ कि यहाँ के लोगों को हटा दीजिए और जो ठेका मजदूर से तो काम ले लेना है। ᱛᱚ ᱱᱚᱜᱼᱚ ᱱᱚᱣᱟ ᱜᱮ ᱟᱡᱟᱜ ᱫᱚ ᱯᱚᱞᱤᱥᱤ ᱢᱮᱱᱟᱜᱼᱟ᱾ ᱛᱚ ᱟᱵᱚ ᱦᱚᱲ ᱠᱚ ᱪᱟᱵᱟᱭᱮᱱᱟ, ᱵᱟᱦᱨᱮ ᱦᱚᱲ ᱠᱚ ᱦᱮᱡ ᱮᱱᱟ, ᱩᱱᱠᱩ ᱠᱚ ᱠᱟᱹᱢᱤ ᱠᱟᱱᱟ᱾ ᱛᱚ ᱱᱚᱜᱼᱚ ᱱᱚᱣᱟ ᱯᱚᱞᱤᱥᱤ ᱪᱟᱞᱟᱜ ᱠᱟᱱᱟ᱾ ᱮᱠᱟᱞ ᱜᱮ ᱪᱤᱨᱜᱟᱹᱞ ᱚᱱᱟ ᱠᱷᱟᱹᱛᱤᱨ ᱞᱟᱹᱠᱛᱤᱜ ᱠᱟᱱᱟ, ᱡᱟᱦᱟᱸ ᱛᱤᱱᱟᱹᱜ ᱦᱚᱲ ᱠᱚ ᱟᱠᱚ ᱟᱠᱚ ᱛᱮᱠᱚ ᱡᱤᱨᱟᱹᱣ ᱮᱱᱟ ᱠᱚ᱾ ᱫᱚᱨᱠᱟᱨ ᱠᱟᱱᱟ᱾ ᱛᱮᱦᱮᱧ ᱟᱵᱚᱣᱟᱜ ᱱᱚᱰᱮ 18 ᱢᱚᱣᱡᱟ ᱟᱹᱛᱩ ᱛᱟᱦᱮᱸ ᱠᱟᱱᱟ ᱡᱟᱢᱥᱮᱫᱽᱯᱩᱨ, ᱛᱮᱦᱮᱧ ᱚᱱᱟ ᱠᱚ ᱪᱟᱵᱟ ᱠᱟᱫᱟ᱾ ᱚᱱᱟ ᱨᱮᱱᱟᱜ ᱵᱚᱛᱚᱨ ᱦᱚᱸ ᱢᱮᱱᱟᱜ ᱜᱮᱭᱟ ᱢᱤᱫ ᱞᱮᱠᱟᱛᱮ᱾ ᱟᱨ ᱚᱱᱟ ᱥᱟᱶᱛᱮ ᱢᱤᱫᱴᱟᱝ ᱠᱟᱛᱷᱟ ᱦᱩᱭᱩᱜ ᱠᱟᱱᱟ, ᱥᱚᱡᱷᱮ ᱨᱮᱱᱟᱜ ᱫᱚ ᱱᱤᱛᱚᱜ ᱥᱟᱱᱟᱢ ᱦᱚᱲ ᱠᱚᱜᱮ ᱥᱮᱪᱮᱫᱚᱜ ᱞᱟᱹᱠᱛᱤ ᱠᱟᱱᱟ, ᱱᱚᱣᱟ ᱢᱟ ᱞᱟᱹᱭ ᱦᱩᱭᱩᱜ ᱠᱟᱱ ᱜᱮᱭᱟ᱾ ᱮᱱᱛᱮ ᱨᱮᱦᱚᱸ ᱥᱚᱨᱠᱟᱨ ᱯᱟᱦᱴᱟ ᱥᱮᱱ ᱠᱷᱚᱱ ᱪᱮᱫ ᱞᱮᱠᱟ ᱠᱩᱨᱩᱢᱩᱴᱩ ᱢᱮᱱᱟᱜᱼᱟ ᱥᱮᱪᱮᱫᱚᱜ ᱞᱟᱹᱜᱤᱫ, ᱟᱨ ᱚᱞᱪᱤᱠᱤ ᱵᱟᱵᱚᱫ ᱛᱮᱦᱚᱸ ᱪᱮᱫ ᱞᱮᱠᱟ ᱠᱩᱨᱩᱢᱩᱴᱩ ᱢᱮᱱᱟᱜᱼᱟ, ᱚᱱᱟ ᱨᱮᱱᱟᱜ ᱯᱨᱚᱪᱟᱨ ᱯᱨᱚᱥᱟᱨ ᱪᱮᱫ ᱞᱮᱠᱟᱛᱮ ᱦᱩᱭᱩᱜᱼᱟ, ᱚᱱᱟ ᱯᱟᱥᱱᱟᱣ ᱪᱮᱫ ᱞᱮᱠᱟᱛᱮ ᱦᱩᱭᱩᱜᱼᱟ, ᱚᱱᱟ ᱨᱮᱱᱟᱜ ᱡᱟᱦᱟᱸ ᱞᱮᱠᱟᱱᱟᱜ ᱯᱟᱹᱣᱲᱤ ᱪᱮᱫ ᱱᱤᱛᱚᱜ ᱦᱮᱢᱚᱱᱛ ᱥᱚᱨᱠᱟᱨᱮ ᱦᱟᱛᱟᱣᱮᱫᱼᱟ? ᱦᱮᱸ, ᱮᱠᱫᱚᱢ᱾ ᱢᱩᱠᱷᱭᱚᱢᱚᱱᱛᱨᱤ ᱦᱮᱢᱚᱱᱛ ᱵᱟᱵᱩ ᱯᱨᱚᱭᱟᱥ ᱢᱮᱱᱟᱜᱼᱟ ᱪᱮᱫ ᱞᱮᱠᱟᱛᱮ ᱟᱵᱚ ᱚᱞᱪᱤᱠᱤ ᱛᱮ ᱟᱵᱚᱣᱟᱜ ᱥᱠᱩᱞ ᱨᱮ ᱥᱮ ᱠᱚᱞᱮᱡᱽ ᱨᱮ ᱯᱟᱲᱦᱟᱣ ᱦᱩᱭᱩᱜ ᱢᱮᱱᱛᱮ᱾ ᱦᱚᱞᱟ ᱢᱟᱦᱫᱮᱨ ᱜᱮ ᱯᱮᱯᱟᱨ ᱢᱟᱫᱽᱫᱷᱚᱢ ᱛᱮᱞᱮ ᱧᱮᱞ ᱞᱮᱫ ᱛᱟᱦᱮᱸᱫ ᱠᱤ ᱡᱟᱦᱟᱸ ᱛᱤᱱᱟᱹᱜ ᱜᱮ ᱠᱩᱞᱯᱚᱛᱤ ᱠᱚ ᱢᱮᱱᱟᱜ ᱠᱚᱣᱟ, ᱯᱨᱤᱱᱥᱤᱯᱟᱞ ᱠᱚ ᱢᱮᱱᱟᱜ ᱠᱚᱣᱟ, ᱦᱚᱦᱚᱣᱟᱫ ᱠᱚ ᱛᱟᱦᱮᱸᱫ ᱮ᱾ ᱟᱨ ᱚᱱᱟ ᱵᱟᱵᱚᱛ ᱛᱮ ᱠᱩᱞᱤ ᱠᱮᱫ ᱠᱚᱣᱟ ᱠᱤ ᱟᱡ ᱠᱭᱟ ᱥᱛᱷᱤᱛᱤ ᱦᱮ, ᱥᱟᱱᱛᱷᱟᱞᱤ ᱚᱞᱪᱤᱠᱤ ᱯᱟᱲᱦᱟᱭ ᱠᱟ ᱠᱭᱟ ᱥᱛᱷᱤᱛᱤ ᱦᱮ᱾ ᱛᱚ ᱚᱱᱟ ᱨᱮ ᱩᱱᱤ ᱜᱟᱢᱵᱷᱤᱨ ᱢᱮᱱᱟᱭᱟ᱾ ᱟᱨ ᱞᱚᱜᱚᱱ ᱛᱮ ᱞᱚᱜᱚᱱ ᱡᱟᱦᱟᱸ ᱠᱚᱨᱮ ᱱᱤᱛ ᱠᱚ ᱵᱟᱠᱚ ᱯᱟᱲᱦᱟᱣᱮᱫ ᱠᱚᱣᱟ, ᱚᱱᱟ ᱥᱠᱩᱞ ᱠᱚᱞᱮᱡᱽ ᱠᱚᱨᱮ ᱯᱟᱲᱦᱟᱣ ᱞᱟᱹᱜᱤᱫ ᱮ ᱠᱩᱨᱩᱢᱩᱴᱩ ᱟᱠᱟᱫ ᱥᱮ ᱞᱚᱜᱚᱱ ᱛᱮ ᱞᱚᱜᱚᱱ ᱟᱵᱚ ᱜᱤᱫᱽᱨᱟᱹ ᱠᱚ ᱟᱵᱚ ᱵᱷᱟᱥᱟ ᱛᱮᱠᱚ ᱯᱟᱲᱦᱟᱜᱼᱟ ᱢᱮᱱᱛᱮ᱾ ᱥᱚᱨᱠᱟᱨᱟᱜ ᱦᱚᱸ ᱫᱟᱹᱭᱵᱷᱟᱨ ᱠᱟᱱᱟ ᱦᱚᱲ ᱠᱚ ᱪᱤᱨᱜᱟᱹᱞ ᱞᱟᱹᱜᱤᱫ᱾ ᱯᱟᱲᱦᱟᱣ ᱮᱠᱞᱟ ᱫᱚ ᱵᱟᱝᱟ, ᱥᱮᱪᱮᱫ ᱮᱠᱞᱟ ᱦᱚᱸ ᱵᱟᱝᱟ, ᱥᱚᱨᱠᱟᱨᱟᱜ ᱦᱚᱸ ᱫᱟᱹᱭᱵᱷᱟᱨ ᱠᱟᱱᱟ᱾ ᱪᱮᱫ ᱯᱟᱹᱣᱲᱤ ᱢᱮᱱᱟᱜᱼᱟ, ᱪᱮᱫ ᱱᱚᱣᱟ ᱨᱮᱱᱟᱜ ᱞᱟᱦᱟ ᱥᱮᱱ ᱠᱟᱹᱢᱤ ᱦᱚᱨᱟ ᱨᱮᱱᱟᱜ ᱢᱮᱱᱟᱜᱼᱟ? ᱟᱫᱚ ᱵᱟᱝᱟ, ᱪᱮᱫ ᱞᱮᱠᱟᱛᱮ ᱡᱟᱦᱟᱸ ᱛᱤᱱᱟᱹᱜ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ ᱟᱠᱚᱣᱟᱜ ᱦᱚᱠ ᱟᱹᱭᱫᱟᱹᱨ ᱪᱮᱫ ᱠᱟᱱᱟ, ᱩᱱᱠᱩ ᱪᱮᱫ ᱞᱮᱠᱟᱛᱮ ᱪᱤᱨᱜᱟᱹᱞ ᱠᱚᱣᱟᱭ ᱱᱤᱛᱚᱜᱤᱡ ᱥᱚᱨᱠᱟᱨ? ᱚᱱᱟ ᱞᱟᱹᱜᱤᱫ ᱞᱤᱧ ᱢᱮᱱᱮᱫᱼᱟ, ᱚᱱᱟ ᱢᱟ ᱱᱤᱡᱮᱨᱟᱜ ᱡᱤᱱᱤᱥ ᱠᱟᱱᱟ, ᱦᱚᱠ ᱟᱹᱭᱫᱟᱹᱨᱤ ᱢᱟ ᱱᱤᱡᱮᱨᱟᱜ ᱡᱤᱱᱤᱥ ᱠᱟᱱᱟ, ᱯᱟᱲᱦᱟᱣ ᱢᱟ ᱱᱤᱡᱮᱨᱟᱜ ᱡᱤᱱᱤᱥ ᱠᱟᱱᱟ᱾ ᱟᱹᱵᱤᱱᱟᱜ ᱛᱤᱱᱟᱹᱜ ᱤᱪᱪᱷᱟ ᱥᱚᱠᱛᱤ ᱢᱮᱱᱟᱜᱼᱟ ᱯᱟᱲᱦᱟᱣ ᱞᱟᱹᱜᱤᱫ ᱛᱮ, ᱥᱚᱨᱠᱟᱨ ᱢᱟ ᱯᱨᱚᱭᱟᱥ ᱢᱮᱱᱟᱜ ᱜᱮᱭᱟ ᱠᱤ ᱰᱷᱮᱨ ᱛᱮ ᱰᱷᱮᱨ ᱜᱤᱫᱽᱨᱟᱹ ᱠᱚ ᱥᱠᱩᱞ ᱠᱚ ᱪᱟᱞᱟᱜ ᱢᱟ, ᱥᱤᱠᱠᱷᱤᱛᱚ ᱠᱚ ᱢᱟ ᱠᱚ, ᱟᱠᱚᱣᱟᱜ ᱦᱚᱠ ᱟᱹᱭᱫᱟᱹᱨᱤ ᱠᱚ ᱴᱷᱤᱠᱟᱹᱭ ᱢᱟ᱾ ᱥᱚᱨᱠᱟᱨ ᱚᱱᱟ ᱞᱟᱹᱜᱤᱫ ᱛᱮ ᱡᱚᱛᱚ ᱥᱠᱩᱞ ᱠᱚᱦᱚᱸᱭ ᱪᱟᱞᱟᱣᱮᱫ ᱜᱮᱭᱟ, ᱞᱮᱠᱤᱱ ᱟᱵᱚᱣᱟᱜ ᱦᱚᱸ ᱤᱪᱪᱷᱟ ᱥᱚᱠᱛᱤ ᱦᱩᱭ ᱫᱚᱨᱠᱟᱨ, ᱟᱵᱚ ᱦᱚᱲᱟᱜ ᱦᱚᱸ ᱪᱤᱠᱟᱹᱛᱮ ᱤᱧᱤᱡ ᱜᱤᱫᱽᱨᱟᱹ ᱥᱠᱩᱞ ᱯᱟᱲᱦᱟᱜ ᱠᱚ ᱪᱟᱞᱟᱜ ᱢᱟ, ᱚᱱᱟ ᱤᱪᱪᱷᱟ ᱥᱚᱠᱛᱤ ᱦᱚᱸ ᱱᱤᱡᱮᱨᱟᱜ ᱦᱩᱭ ᱫᱚᱨᱠᱟᱨ᱾ ᱥᱚᱨᱠᱟᱨ ᱢᱟ ᱯᱨᱚᱭᱟᱥᱮᱫ ᱜᱮᱭᱟ ᱠᱤ ᱟᱵᱚ ᱦᱚᱲ ᱠᱚ ᱯᱟᱲᱦᱟᱜ ᱢᱟ, ᱥᱠᱩᱞ ᱨᱮ ᱥᱮ ᱠᱚᱞᱮᱡᱽ ᱫᱷᱟᱹᱵᱤᱡ ᱠᱚ ᱯᱟᱲᱦᱟᱜ ᱢᱟ, ᱞᱮᱠᱤᱱ ᱤᱪᱪᱷᱟ ᱥᱚᱠᱛᱤ ᱱᱤᱡᱮᱨᱟᱜ ᱦᱚᱸ ᱫᱚᱨᱠᱟᱨᱚᱜ ᱠᱟᱱᱟ, ᱚᱱᱟ ᱟᱹᱞᱤᱧ ᱞᱤᱧ ᱢᱮᱱᱟ᱾ ᱤᱪᱪᱷᱟ ᱥᱚᱠᱛᱤ ᱚᱱᱟ ᱦᱤᱥᱟᱹᱵ ᱛᱮ ᱢᱤᱫ ᱞᱮᱠᱟᱛᱮ ᱪᱟᱞᱟᱣ ᱠᱟᱛᱮ ᱦᱚᱲ ᱠᱚ ᱛᱚ ᱟᱠᱚᱣᱟᱜ ᱴᱷᱟᱶ ᱡᱟᱦᱟᱸ ᱢᱮᱱᱟᱜᱼᱟ, ᱚᱱᱟ ᱠᱚᱨᱮ ᱥᱮᱪᱮᱫ ᱠᱚ ᱞᱟᱹᱠᱛᱤ ᱠᱟᱱᱟ, ᱚᱱᱟ ᱠᱚᱨᱮ ᱞᱟᱹᱭ ᱠᱚ ᱞᱟᱹᱠᱛᱤ ᱠᱟᱱᱟ᱾ ᱟᱫᱚ ᱵᱟᱝᱟ, ᱯᱟᱲᱦᱟᱣ ᱞᱮᱱᱠᱷᱟᱱ ᱱᱚᱣᱟ ᱦᱩᱭ ᱫᱟᱲᱮᱭᱟᱜᱼᱟ᱾ ᱟᱨ ᱵᱟᱝ, ᱟᱹᱞᱤᱧ ᱞᱟᱹᱭ ᱟᱵᱤᱱ ᱠᱟᱱᱟᱞᱤᱧ, ᱟᱹᱞᱤᱧ ᱡᱟᱦᱟᱸ ᱠᱚᱨᱮ ᱱᱚᱝᱠᱟ ᱥᱟᱢᱟᱡᱤᱠ ᱠᱟᱨᱭᱚᱠᱨᱚᱢ ᱠᱚ ᱦᱩᱭᱩᱜᱼᱟ, ᱚᱱᱟ ᱠᱚᱨᱮ ᱞᱤᱧ ᱥᱮᱞᱮᱫᱚᱜᱼᱟ᱾ ᱟᱹᱞᱤᱧᱟᱜ ᱵᱷᱟᱥᱚᱱ ᱨᱮ ᱱᱚᱣᱟ ᱛᱟᱦᱮᱱ ᱜᱮᱭᱟ ᱠᱤ ᱡᱟᱦᱟᱸ ᱛᱤᱱᱟᱹᱜ ᱵᱚ ᱦᱟᱨᱠᱮᱛ ᱥᱟᱥᱮᱛᱚᱜ ᱨᱮᱦᱚᱸ, ᱦᱚᱠ ᱟᱹᱭᱫᱟᱹᱨᱤ ᱪᱮᱠᱟᱢ ᱪᱤᱠᱟᱹᱭᱟ, ᱚᱱᱟ ᱞᱟᱹᱜᱤᱫ ᱛᱮ ᱯᱟᱲᱦᱟᱣ ᱫᱚᱨᱠᱟᱨᱚᱜ ᱠᱟᱱᱟ᱾ ᱚᱱᱟ ᱟᱹᱞᱤᱧ ᱜᱚᱴᱟ ᱜᱮᱞᱤᱧ ᱯᱟᱥᱱᱟᱣᱟ, ᱜᱚᱴᱟ ᱵᱷᱟᱥᱚᱱ ᱨᱮᱦᱚᱸ ᱞᱤᱧ ᱢᱮᱱ ᱜᱮᱭᱟ, ᱟᱵᱚ ᱦᱚᱲ ᱠᱚ ᱛᱟᱞᱟ ᱨᱮᱦᱚᱸᱧ ᱢᱮᱱ ᱜᱮᱭᱟ᱾ ᱵᱟᱠᱷᱟᱱ ᱫᱚ ᱠᱟᱹᱡ ᱠᱟᱹᱡ ᱢᱩᱪᱟᱹᱫ ᱠᱩᱠᱞᱤ, ᱮᱠᱟᱞ ᱜᱮ ᱜᱚᱢᱠᱮ, ᱢᱩᱪᱟᱹᱫ ᱠᱩᱠᱞᱤ ᱢᱮᱱᱟᱜᱼᱟ, ᱚᱠᱛᱚ ᱦᱚᱸ ᱦᱩᱭᱱᱟ, ᱚᱱᱟ ᱞᱟᱹᱭ ᱥᱚᱫᱚᱨᱮᱫ ᱵᱤᱱ ᱱᱟᱯᱟᱭ ᱠᱟᱛᱷᱟ ᱠᱟᱱᱟ᱾ ᱢᱩᱪᱟᱹᱫ ᱦᱩᱰᱤᱧ ᱢᱟᱪᱷᱟ ᱨᱮᱱᱟᱜ ᱠᱩᱠᱞᱤ ᱛᱟᱦᱮᱱ ᱠᱟᱱᱟ, ᱟᱫᱚ ᱵᱟᱝᱟ ᱱᱤᱛᱚᱜ ᱪᱮᱫ ᱵᱩᱡᱷᱟᱹᱜ ᱠᱟᱱᱟ, ᱫᱚ ᱵᱟᱝᱟ ᱛᱤᱱᱟᱹᱜ ᱫᱤᱱ ᱫᱷᱟᱹᱵᱤᱡ ᱥᱮ ᱟᱨ ᱞᱟᱦᱟ ᱥᱮᱱ ᱪᱮᱫ ᱡᱟᱦᱟᱸ ᱞᱮᱠᱟᱱᱟᱜ ᱦᱩᱞᱥᱟᱹᱭ ᱦᱩᱭ ᱫᱟᱲᱮᱭᱟᱜᱼᱟ, ᱱᱚᱣᱟ ᱱᱤᱛᱚᱜ ᱡᱟᱦᱟᱸ ᱞᱮᱠᱟ ᱵᱟᱦᱟᱞᱤ ᱦᱩᱭᱩᱜ ᱞᱟᱹᱜᱤᱫ, ᱱᱚᱣᱟ ᱵᱟᱦᱟᱞᱤ ᱡᱩᱫᱤ ᱢᱟᱱᱟᱣ ᱵᱟᱛᱟᱣ ᱵᱟᱭ ᱢᱟᱱᱟᱣ ᱵᱟᱛᱟᱣ ᱞᱮᱠᱷᱟᱱ ᱴᱟᱴᱟ ᱥᱴᱤᱞ ᱱᱤᱛᱚᱜ ᱡᱟᱦᱟᱸ ᱞᱮᱠᱟᱱᱟᱜ ᱢᱮᱢᱳᱨᱮᱱᱰᱟᱢ ᱮᱢ ᱟᱠᱟᱱᱟ, ᱚᱱᱟᱨᱮ ᱡᱩᱫᱤ ᱵᱟᱭ ᱢᱮᱫ ᱱᱚᱡᱚᱨ ᱠᱷᱟᱱ ᱫᱚ? ᱛᱮᱦᱮᱧ ᱢᱮᱢᱳᱨᱮᱱᱰᱟᱢ ᱞᱮ ᱮᱢᱟᱫᱮᱭᱟ ᱟᱨ ᱪᱮᱛᱟᱣᱱᱤ ᱞᱮ ᱮᱢᱟᱫᱮᱭᱟ, ᱱᱚᱣᱟ ᱨᱟᱫ ᱢᱮ ᱢᱮᱱᱛᱮ᱾ ᱱᱚᱣᱟ ᱡᱟᱦᱟᱸ ᱚᱯᱟᱨᱮᱴᱤᱵᱷ ᱵᱟᱦᱟᱞᱤ ᱚᱰᱚᱠ ᱟᱠᱟᱫᱼᱟ, ᱱᱚᱣᱟ ᱨᱟᱫ ᱢᱮ ᱟᱨ ᱱᱚᱰᱮᱱᱤᱡ ᱦᱚᱲ ᱠᱚ ᱦᱟᱛᱟᱣ ᱢᱮ, 100% ᱦᱟᱛᱟᱣ ᱠᱚ᱾ ᱟᱨ ᱵᱟᱯᱮ ᱦᱟᱛᱟᱣ ᱠᱷᱟᱱ ᱩᱜᱨ ᱟᱱᱫᱳᱞᱚᱱ ᱦᱩᱭᱩᱜᱼᱟ᱾ ᱟᱨ ᱚᱱᱟᱨᱮ ᱥᱟᱨᱟ ᱡᱤᱢᱢᱮᱣᱟᱨᱤ ᱴᱟᱴᱟ ᱥᱴᱤᱞ ᱟᱜ ᱦᱩᱭᱩᱜᱼᱟ, ᱱᱚᱣᱟ ᱞᱮ ᱢᱮᱱ ᱟᱠᱟᱫ ᱛᱟᱭᱟ᱾ ᱟᱨ ᱱᱚᱣᱟ ᱠᱟᱛᱷᱟ ᱛᱮᱦᱮᱧ ᱱᱚᱣᱟ ᱪᱤᱴᱷᱤ ᱡᱟᱦᱟᱸ ᱢᱟᱝ ᱯᱚᱛᱨᱚ ᱨᱮᱭᱟᱜ ᱢᱤᱫᱴᱟᱝ ᱠᱚᱯᱤ ᱜᱟᱯᱟ ᱢᱮᱭᱟᱝ ᱛᱮ ᱢᱟᱱᱚᱛᱟᱱ ᱢᱩᱠᱷᱭᱚᱢᱚᱱᱛᱨᱤ ᱞᱤᱧ ᱵᱷᱮᱡᱟᱭᱟ, ᱟᱨ ᱢᱟᱱᱚᱛᱟᱱ ᱱᱚᱰᱮ ᱟᱹᱫᱤᱵᱟᱹᱥᱤ ᱠᱟᱞᱭᱟᱱ ᱢᱚᱱᱛᱨᱤ ᱪᱟᱢᱯᱟᱭ ᱥᱚᱨᱮᱱ ᱦᱚᱸ ᱢᱮᱱᱟᱭᱟ, ᱩᱱᱤ ᱦᱚᱸᱞᱤᱧ ᱵᱷᱮᱡᱟᱭᱟ᱾ ᱟᱨ ᱞᱤᱧ ᱢᱮᱛᱟ ᱠᱚᱣᱟ ᱱᱚᱣᱟ ᱡᱤᱱᱤᱥ ᱨᱮ ᱦᱟᱥᱛᱚᱠᱷᱮᱯ ᱯᱮ, ᱟᱨ ᱱᱚᱣᱟ ᱡᱮ ᱵᱟᱦᱞᱤ ᱚᱰᱚᱠᱚᱜᱼᱟ ᱱᱚᱣᱟ ᱨᱟᱫᱚᱜ ᱢᱟ, ᱟᱨ ᱮᱴᱟᱜ ᱜᱟᱨᱚ ᱛᱮ ᱚᱰᱚᱠᱚᱜ ᱢᱟ ᱵᱟᱦᱞᱤ, ᱟᱨ ᱟᱵᱚᱭᱤᱡ ᱦᱚᱲ ᱰᱷᱮᱨ ᱛᱮ ᱰᱷᱮᱨ ᱱᱚᱣᱟ ᱨᱮ ᱞᱟᱵᱷ ᱠᱚ ᱧᱟᱢ ᱢᱟ, ᱰᱷᱮᱨ ᱡᱩᱲᱩ ᱠᱚ ᱧᱟᱢ ᱢᱟ, ᱚᱱᱟ ᱯᱨᱚᱭᱟᱥ ᱛᱟᱦᱮᱱᱟ᱾ ᱛᱷᱟᱹᱱᱤᱛ ᱦᱚᱲ ᱠᱚ ᱡᱩᱲᱩ ᱠᱚ ᱧᱟᱢ ᱢᱟ, ᱱᱚᱰᱮ ᱨᱮᱱ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚᱣᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱚᱱᱟ ᱠᱚ ᱧᱟᱢ ᱢᱟ᱾ ᱟᱭᱢᱟ ᱥᱟᱨᱦᱟᱣ ᱪᱟᱞ ᱟᱹᱵᱤᱱ ᱠᱟᱹᱱᱟᱹᱧ ᱱᱤᱛᱚᱜ ᱟᱹᱞᱤᱧ ᱥᱟᱞᱟᱜ ᱡᱚᱯᱲᱟᱣ ᱞᱟᱹᱜᱤᱫ ᱟᱨ ᱱᱚᱣᱟ ᱠᱟᱛᱷᱟ ᱠᱚ ᱞᱟᱹᱭ ᱥᱚᱫᱚᱨ ᱞᱟᱹᱜᱤᱫ ᱢᱚᱦᱟᱵᱤᱨ ᱜᱚᱢᱠᱮ᱾ ᱱᱤᱛᱚᱜ ᱱᱚᱣᱟ ᱡᱟᱦᱟᱸ ᱞᱮᱠᱟ ᱧᱮᱞᱚᱜ ᱠᱟᱱᱟ, ᱫᱚ ᱵᱟᱝᱟ, ᱴᱟᱴᱟ ᱥᱴᱤᱞ ᱡᱩᱫᱤ ᱱᱚᱣᱟ ᱠᱟᱛᱷᱟ ᱠᱚ ᱵᱟᱭ ᱢᱟᱱᱟᱣ ᱵᱟᱛᱟᱣᱟ, ᱮᱱᱛᱮ ᱯᱟᱞᱮᱫ ᱦᱟᱯᱮᱱ ᱫᱤᱱ ᱨᱮ ᱢᱤᱫ ᱞᱮᱠᱟᱱᱟᱜ ᱠᱩᱨᱩᱢᱩᱴᱩ ᱦᱩᱭᱩᱜᱼᱟ, ᱯᱟᱞᱮᱱ ᱦᱩᱞᱥᱟᱹᱭ ᱦᱩᱭᱩᱜᱼᱟ ᱢᱮᱱᱛᱮ ᱞᱟᱹᱭ ᱥᱚᱫᱚᱨ ᱞᱮᱫ ᱛᱟᱦᱮᱱᱟ ᱢᱚᱦᱟᱵᱤᱨ ᱜᱚᱢᱠᱮ᱾ ᱡᱷᱚᱛᱚ ᱠᱷᱚᱱ ᱱᱤᱛᱚᱜ ᱩᱭᱦᱟᱹᱨ ᱨᱮᱱᱟᱜ ᱞᱟᱹᱠᱛᱤ ᱠᱟᱱᱟ, ᱦᱚᱲ ᱠᱚ ᱪᱤᱨᱜᱟᱹᱞᱚᱜ ᱨᱮᱱᱟᱜ ᱞᱟᱹᱠᱛᱤ ᱠᱟᱱᱟ, ᱱᱚᱣᱟ ᱢᱤᱫᱴᱟᱝ ᱠᱩᱨᱩᱢᱩᱴᱩ ᱦᱚᱸ ᱛᱟᱦᱮᱱ ᱞᱟᱹᱠᱛᱤ ᱠᱟᱱᱟ, ᱱᱤᱡᱮᱛᱮ ᱱᱤᱡᱮᱨᱟᱜ ᱦᱚᱠ ᱟᱹᱭᱫᱟᱹᱨ ᱵᱚᱱ ᱵᱟᱰᱟᱭ ᱢᱟ, ᱤᱱᱟᱹ ᱛᱟᱭᱚᱢ ᱵᱚᱱ ᱦᱟᱢᱮᱴ ᱫᱟᱲᱮᱭᱟᱜᱼᱟ ᱢᱮᱱᱛᱮ ᱦᱚᱸ ᱵᱟᱲᱛᱮ ᱛᱟᱦᱮᱸ ᱠᱟᱱᱟ ᱢᱚᱦᱟᱵᱤᱨ ᱜᱚᱢᱠᱮ ᱯᱟᱥᱴᱟ ᱥᱮᱱ ᱠᱷᱚᱱ᱾ ᱱᱤᱛᱚᱜ ᱚᱠᱛᱚ ᱦᱩᱭ ᱠᱟᱱᱟ ᱱᱚᱣᱟ ᱫᱚᱨᱵᱟᱨ ᱱᱚᱰᱮ ᱜᱮ ᱢᱩᱪᱟᱹᱫ ᱨᱮᱱᱟᱜ᱾ ᱮᱴᱟᱜᱟᱜ ᱠᱷᱚᱵᱚᱨ ᱥᱟᱶᱛᱮ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾